ᱪᱟᱹᱢᱲᱤᱭᱟᱹ ᱢᱮᱞᱟ ᱪᱮᱫ ᱠᱟᱱᱟ? ᱥᱮᱨᱢᱟᱯᱩᱨᱤ ᱨᱮ ᱢᱟᱹᱡᱷᱤᱭᱟᱜ, ᱟᱵᱚ ᱴᱷᱟᱹᱠᱩᱨᱟᱜ ᱵᱤᱪᱟᱹᱨ ᱥᱚᱵᱷᱟ ᱠᱟᱱᱟ᱾ ᱟᱵᱚ ᱛᱟᱞᱟ ᱡᱮ ᱢᱟᱹᱡᱷᱤ ᱦᱟᱲᱟᱢ ᱢᱮᱱᱟᱭ ᱫᱚ, ᱱᱚᱣᱟ ᱫᱚ ᱥᱮᱨᱢᱟᱯᱩᱨᱤ ᱴᱷᱟᱹᱠᱩᱨᱟᱜ ᱯᱟᱴᱟ ᱠᱟᱱᱟ᱾ ᱩᱱᱟᱹᱜ ᱦᱚᱯᱚᱱ ᱦᱚᱯᱚᱱ ᱦᱚᱲ ᱠᱟᱱᱟᱭ ᱢᱟᱹᱡᱷᱤ᱾ ᱱᱩᱭ ᱢᱟᱹᱡᱷᱤ ᱦᱟᱲᱟᱢ ᱡᱩᱫᱤ ᱟᱭᱟᱜ ᱡᱤᱣᱤ ᱵᱟᱭ ᱵᱩᱡᱽ ᱛᱟᱭᱟ, ᱪᱤᱠᱟᱹᱛᱮ ᱢᱟᱹᱡᱷᱤ ᱯᱟᱴᱟ ᱪᱟᱞᱟᱜᱼᱟ? ᱢᱟᱹᱡᱷᱤ ᱛᱷᱟᱱ ᱨᱮ ᱫᱩᱲᱩᱵ ᱠᱟᱛᱮ ᱱᱩᱭ ᱟᱪᱟᱨᱟᱭ ᱵᱤᱪᱟᱹᱨᱟᱭ, ᱱᱩᱭᱟᱜ ᱛᱚᱨᱚᱯ ᱥᱤᱱᱤ ᱵᱟᱹᱱᱩᱜ ᱟᱱ, ᱨᱟᱹᱜᱤ ᱵᱟᱹᱱᱩᱜ ᱟᱱ᱾ ᱢᱟᱹᱡᱷᱤ ᱟᱭᱳ ᱥᱮᱨᱢᱟᱯᱩᱨᱤ ᱴᱷᱟᱹᱠᱨᱟᱹᱱ ᱨᱩᱯ ᱨᱮ ᱢᱮᱱᱟᱭᱟ, ᱢᱚᱧᱪᱚᱯᱩᱨᱤ ᱨᱮ ᱢᱟᱹᱡᱷᱤ ᱟᱭᱳ ᱨᱩᱯ ᱨᱮ ᱢᱮᱱᱟᱭᱟ᱾ ᱜᱚᱰᱮᱛ ᱚᱠᱚᱭ ᱠᱟᱱᱟᱭ? ᱥᱮᱨᱢᱟᱯᱩᱨᱤ ᱨᱮ ᱞᱤᱴᱟᱹ ᱜᱮ ᱴᱷᱟᱹᱠᱩᱨᱟᱜ ᱯᱟᱴᱟ ᱨᱮ ᱜᱚᱰᱮᱛ ᱮ ᱛᱟᱦᱮᱸ ᱠᱟᱱᱟ᱾ ᱟᱵᱚ ᱛᱟᱞᱟᱨᱮ ᱱᱚᱣᱟ ᱪᱟᱞ ᱟᱠᱟᱱᱟ᱾ ᱮᱱᱦᱤᱞᱳᱜ ᱯᱟᱛᱟᱞᱯᱩᱨᱤ ᱱᱩᱠᱤᱱᱟᱜ ᱡᱟᱦᱟᱸ ᱜᱟᱞᱢᱟᱨᱟᱣ ᱦᱩᱭᱩᱜ ᱠᱟᱱᱟ, ᱞᱤᱴᱟᱹᱭ ᱢᱮᱱ ᱠᱟᱫᱟ, ᱢᱟᱹᱱᱢᱤ ᱠᱚ ᱠᱟᱹᱭᱟᱠᱚ, ᱜᱩᱱᱟᱹᱭᱟᱠᱚ, ᱡᱚᱛᱚ ᱠᱷᱚᱱ ᱯᱟᱯ ᱠᱟᱹᱢᱤ ᱠᱚ ᱠᱟᱹᱢᱤᱭᱟ, ᱡᱩᱫᱤᱢ ᱤᱠᱟᱹ ᱠᱚᱣᱟ, ᱤᱧ ᱪᱟᱞᱟᱜ ᱟᱹᱧ᱾ ᱛᱤᱱᱟᱹᱜ ᱯᱟᱯ? ᱡᱟᱦᱟᱸᱭ ᱟᱹᱭᱱᱤ ᱜᱟᱹᱭ ᱵᱟᱹᱭᱱᱤ ᱜᱟᱹᱭ ᱥᱮᱨᱢᱟᱯᱩᱨᱤ ᱠᱷᱚᱱ ᱱᱩᱠᱤᱱ ᱦᱟᱸᱥ ᱦᱟᱸᱥᱤᱞ ᱨᱮᱱ ᱦᱚᱯᱚᱱ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸᱭ ᱛᱚᱣᱟᱭ ᱟᱲᱟᱜ ᱠᱤᱱ ᱛᱟᱦᱮᱱ ᱫᱚ, ᱜᱚᱜᱚ ᱠᱟᱱ ᱫᱚᱭ, ᱭᱩ ᱨᱩᱯ ᱨᱮ ᱢᱮᱱᱟᱭ ᱫᱚ, ᱜᱟᱹᱭ ᱨᱩᱯ ᱨᱮ ᱟᱹᱭᱱᱤ ᱜᱟᱹᱭ ᱵᱟᱹᱭᱱᱤ ᱜᱟᱹᱭ ᱵᱚᱱ ᱫᱮᱵᱟᱭ ᱵᱚᱱ ᱥᱮᱵᱟᱭ ᱫᱟᱵᱚᱱ᱾ ᱩᱱᱠᱩ ᱜᱟᱹᱭ ᱦᱚᱸ ᱡᱩᱫᱤ ᱟᱢ ᱠᱚ ᱠᱩᱴᱟᱹᱢ ᱠᱟᱛᱮ ᱠᱚ ᱟᱢ ᱠᱚ ᱢᱟᱭᱟᱢ ᱠᱚ ᱮᱢᱟᱢᱟ, ᱡᱩᱫᱤᱢ ᱥᱟᱦᱟᱣ ᱞᱟᱦᱟᱣᱟ, ᱤᱧ ᱵᱟᱛᱟᱣᱟᱹᱧ, ᱥᱮᱱᱚᱜ ᱟᱹᱧ᱾ ᱢᱟᱱᱮ ᱡᱚᱛᱚ ᱠᱷᱚᱱᱟᱜ ᱯᱟᱯ ᱠᱟᱹᱢᱤ, ᱜᱟᱹᱭ ᱫᱚ ᱟᱵᱚᱨᱮᱱ ᱟᱭᱳ ᱠᱟᱱᱟ ᱠᱚ᱾ ᱱᱩᱠᱩ ᱜᱮ ᱯᱳᱭᱞᱳ ᱛᱚᱣᱟ ᱟᱵᱚ ᱴᱷᱮᱱ ᱠᱚ ᱥᱚᱝ ᱠᱟᱫᱟ᱾ ᱟᱵᱚᱣᱟᱜ ᱡᱟᱦᱟᱸ ᱜᱟᱹᱭ ᱥᱮᱨᱮᱧ ᱢᱮᱱᱟᱜ ᱫᱚ, ᱜᱟᱹᱭ ᱪᱩᱢᱟᱹᱲᱟ ᱢᱮᱱᱟᱜ ᱫᱚ, ᱡᱟᱦᱟᱸ ᱮᱴᱟᱜ ᱡᱟᱹᱛᱤᱭᱟᱜ ᱚᱠᱚᱭᱟᱜ ᱵᱟᱹᱱᱩᱜᱼᱟ᱾ ᱫᱷᱚᱨᱚᱢᱮ ᱢᱮᱛᱟ ᱫᱮᱭᱟ, ᱟᱢ ᱡᱩᱫᱤ ᱜᱚᱞᱟ ᱵᱚᱫᱟᱢ ᱦᱟᱛᱟᱣᱮᱭᱟ ᱢᱟᱹᱱᱢᱤᱭᱟᱜ ᱠᱟᱹᱢᱤ ᱨᱮ, ᱤᱧ ᱪᱟᱞᱟᱜ ᱟᱹᱧ᱾ ᱡᱟᱱᱛᱷᱟᱲ ᱟᱵᱮ ᱥᱩᱠᱨᱤ ᱵᱮᱱ ᱡᱚᱢᱮᱭᱟ, ᱤᱧ ᱪᱟᱞᱟᱜ ᱟᱹᱧ᱾ ᱱᱚᱜᱼᱚᱭ ᱡᱮ ᱜᱟᱹᱭ ᱡᱚᱢᱟᱭ ᱥᱩᱠᱨᱤ ᱡᱚᱢ ᱮᱱᱦᱤᱞᱳᱜ ᱵᱤᱫᱷᱟᱱ ᱦᱚᱪᱚ ᱟᱠᱟᱫ ᱟᱵᱚ ᱛᱟᱞᱟᱨᱮ, ᱱᱚᱣᱟ ᱟᱵᱚ ᱥᱟᱱᱛᱟᱲ ᱥᱚᱢᱟᱡᱽ ᱨᱮᱱᱟᱜ ᱮᱴᱮᱫ ᱠᱟᱱᱟ᱾ ᱟᱵᱚ ᱥᱚᱸᱜᱮ ᱚᱠᱚᱭ ᱦᱚᱲᱟᱜ ᱢᱤᱫᱴᱟᱝ ᱦᱚᱸ ᱛᱤᱥ ᱦᱚᱸ ᱛᱟᱯᱟᱢ ᱛᱩᱯᱩᱫ ᱵᱟᱝ ᱦᱩᱭ ᱠᱟᱱᱟ, ᱵᱟᱵᱚᱱ ᱛᱟᱯᱟᱢ ᱟᱠᱟᱱᱟ᱾ ᱟᱵᱚ ᱛᱟᱞᱟ ᱨᱮᱫᱚ ᱥᱩᱞᱩᱠ ᱥᱟᱹᱜᱟᱹᱭ ᱨᱮᱱᱟᱜ ᱵᱮᱯᱟᱨ ᱢᱮᱱᱟᱜᱼᱟ, ᱟᱵᱚ ᱨᱮᱫᱚ ᱠᱟᱹᱭᱡᱟᱹ ᱠᱷᱟᱹᱯᱟᱹᱨᱤ ᱵᱟᱹᱱᱩᱜᱼᱟ᱾ ᱟᱵᱚ ᱞᱤᱴᱟᱹ ᱡᱚᱠᱷᱚᱱ ᱱᱚᱣᱟ ᱢᱚᱧᱪᱚᱯᱩᱨᱤ ᱨᱮ ᱟᱵᱚ ᱥᱚᱢᱟᱡᱽ ᱮ ᱵᱮᱱᱟᱣᱟᱫ ᱵᱚᱱᱟ, ᱟᱵᱚ ᱢᱟᱹᱱᱢᱤ ᱡᱚᱠᱷᱚᱱ ᱟᱹᱭᱩᱨ ᱥᱩᱛᱩᱜ ᱠᱮᱫ ᱵᱚᱱᱟ, ᱛᱤᱱᱟᱹᱜ ᱵᱤᱫᱷᱟᱱᱮ ᱞᱟᱹᱭ ᱦᱚᱴᱚ ᱠᱟᱫᱟ᱾ ᱚᱠᱟᱨᱮ ᱪᱮᱫ ᱞᱟᱹᱭ ᱦᱚᱴᱚ ᱠᱟᱫ ᱵᱚᱱᱟ? ᱢᱟᱹᱱᱢᱤ ᱡᱚᱠᱷᱚᱱ ᱯᱟᱯ ᱨᱮᱠᱚ ᱰᱩᱵᱩᱡ ᱮᱱᱟ, ᱥᱮᱨᱢᱟᱯᱩᱨᱤ ᱠᱷᱚᱱ ᱴᱷᱟᱹᱠᱩᱨ ᱥᱮᱸᱜᱮᱞ ᱫᱟᱜ ᱮ ᱡᱟᱹᱲᱤ ᱠᱮᱫᱟ᱾ ᱴᱷᱟᱹᱠᱨᱟᱹᱱ ᱴᱷᱟᱹᱠᱩᱨᱟᱜ ᱛᱤ ᱥᱟᱵ ᱞᱟᱹᱭ ᱠᱟᱛᱮ ᱞᱟᱹᱭ ᱠᱮᱫᱟ, "ᱮ ᱜᱚᱸᱥᱟᱭ, ᱮᱦᱳ ᱯᱮ ᱯᱩᱨᱤ ᱨᱮᱱ ᱜᱟᱹᱞᱤᱢ, ᱢᱟᱹᱱᱢᱤ ᱠᱚ ᱠᱟᱹᱭ ᱜᱟᱹᱞ ᱟᱠᱟᱫᱟ, ᱠᱟᱹᱭ ᱜᱩᱱᱦᱟᱹ ᱠᱟᱫᱟ ᱠᱚ, ᱱᱩᱠᱩ ᱟᱞᱚᱢ ᱱᱟᱥᱟᱣ ᱠᱚᱣᱟ, ᱱᱩᱠᱩ ᱫᱚ ᱟᱞᱟᱝ ᱨᱮᱱ ᱦᱚᱯᱚᱱ ᱠᱟᱱᱟ ᱠᱚ᱾ ᱤᱧᱟᱹᱜ ᱦᱚᱲᱢᱚ ᱨᱮ ᱟᱢᱟᱜ ᱡᱤᱣᱤ ᱦᱮᱡ ᱟᱠᱟᱱᱟ᱾ ᱱᱤᱛᱚᱜ ᱭᱩᱣᱟᱜ ᱦᱚᱲᱢᱚ ᱨᱮ, ᱭᱩᱣᱟᱜ ᱢᱟᱹᱭᱞᱟᱹ ᱨᱮ ᱡᱤᱣᱤ ᱚᱠᱚᱭᱟᱜ ᱪᱟᱞᱟᱜ ᱠᱟᱱᱟ? ᱭᱩᱣᱟᱜ ᱡᱤᱣᱤ ᱛᱟᱞᱟᱨᱮ ᱵᱟᱵᱟᱣᱟᱜ ᱢᱚᱦᱟᱢᱤᱞᱚᱱ ᱦᱩᱭ ᱠᱟᱛᱮᱫ, ᱵᱟᱵᱟᱣᱟᱜ ᱤᱛᱟᱹ ᱮᱨ ᱠᱟᱛᱮᱫ ᱟᱵᱚ ᱢᱟᱹᱱᱢᱤ ᱵᱚᱱ ᱯᱟᱨᱪᱟᱜ ᱠᱟᱱᱟ ᱵᱚᱱ᱾ ᱟᱞᱟᱝᱟᱜ ᱦᱟᱥᱟ, ᱟᱞᱟᱝᱟᱜ ᱤᱛᱟᱹ ᱨᱮᱜᱮ ᱛᱚ ᱢᱚᱧᱪᱚᱯᱩᱨᱤ ᱠᱚ ᱦᱩᱭ ᱠᱟᱱᱟ᱾ ᱟᱞᱚᱢ ᱱᱟᱥᱟᱣ ᱠᱚ ᱛᱟᱞᱟᱝᱟ᱾ ᱴᱷᱟᱹᱠᱨᱟᱹᱱ ᱥᱤᱱᱢᱟᱯᱩᱨᱤ ᱨᱮ ᱴᱷᱟᱹᱠᱩᱨᱟᱜ ᱛᱤ ᱥᱟᱵ ᱠᱟᱛᱮ ᱚᱱᱠᱟ ᱜᱚᱸᱥᱟᱭ ᱟᱫᱮᱭᱟ᱾ ᱴᱷᱟᱹᱠᱩᱨ ᱫᱚ ᱚᱱᱟᱛᱮ ᱜᱚᱸᱥᱟᱭ ᱠᱚ ᱢᱮᱛᱟᱭᱟ᱾ ᱟᱵᱚᱣᱟᱜ ᱛᱤᱱᱟᱹᱜ ᱵᱤᱱᱛᱤ ᱵᱟᱸᱠᱷᱮᱲ ᱢᱮᱱᱟᱜ ᱫᱚ, ᱜᱚᱸᱥᱟᱭ ᱪᱷᱟᱲᱟ ᱵᱟᱸᱠᱷᱮᱲ ᱵᱟᱹᱱᱩᱜ ᱛᱟᱵᱚᱱᱟ᱾ ᱟᱹᱰᱤ ᱦᱚᱲ ᱠᱚ ᱞᱟᱹᱭᱟ, ᱜᱚᱸᱥᱟᱭ ᱫᱚ ᱫᱤᱠᱩ ᱠᱟᱛᱷᱟ ᱠᱟᱱᱟ᱾ ᱫᱤᱠᱩ ᱛᱚ ᱦᱚᱞᱟ ᱢᱟᱦᱱᱫᱮᱨ ᱠᱚ ᱦᱮᱡ ᱟᱠᱟᱱᱟ, ᱟᱵᱚ ᱫᱚ ᱟᱹᱰᱤ ᱞᱟᱦᱟ ᱨᱮᱱ ᱠᱟᱱᱟ ᱵᱚᱱ᱾ ᱚᱱᱟᱛᱮ ᱟᱵᱚ ᱡᱚᱠᱷᱚᱱ ᱱᱚᱜᱼᱚᱭ ᱵᱚᱱ ᱵᱚᱸᱜᱟ ᱠᱮᱫᱟ ᱵᱚᱱ, ᱫᱤᱥᱚᱢ ᱵᱚᱸᱜᱟ ᱵᱚᱱ ᱵᱚᱸᱜᱟ ᱟᱫ ᱠᱚᱣᱟ, ᱢᱟᱨᱟᱝ ᱵᱩᱨᱩ ᱵᱚᱱ ᱵᱚᱸᱜᱟ ᱟᱫᱮᱭᱟ, ᱫᱷᱚᱨᱚᱢ ᱥᱚᱵᱷᱟ ᱨᱮ ᱫᱷᱚᱨᱚᱢ ᱵᱚᱱ ᱵᱚᱸᱜᱟ ᱟᱫᱮᱭᱟ, ᱡᱟᱦᱮᱨ ᱟᱭᱳ ᱵᱚᱱ ᱵᱚᱸᱜᱟ ᱟᱫᱮᱭᱟ, ᱢᱚᱬᱮ ᱠᱚ ᱛᱩᱨᱩᱭ ᱠᱚ ᱵᱚᱱ ᱵᱚᱸᱜᱟ ᱟᱫ ᱠᱚᱣᱟ᱾ ᱪᱮᱫ ᱵᱚᱱ ᱞᱟᱹᱭ ᱠᱮᱫᱟ? ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱥᱟᱹᱨᱤ ᱫᱷᱚᱨᱚᱢ ᱦᱮᱞᱢᱮᱞ ᱧᱩᱛᱩᱢ ᱛᱮ ᱥᱩᱱᱩᱢ ᱥᱤᱸᱫᱩᱨ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟᱠᱟᱢ ᱜᱚᱸᱥᱟᱭ᱾ ᱫᱮᱥ ᱨᱮ ᱫᱤᱥᱚᱢ ᱨᱮ ᱢᱟᱹᱱᱢᱤᱭᱟᱜ ᱡᱤᱣᱤ ᱨᱮ ᱡᱚᱛᱟ ᱨᱮ ᱫᱷᱚᱱ ᱜᱮ ᱫᱷᱚᱨᱚᱢ ᱜᱮ ᱥᱩᱞᱩᱠ ᱜᱮ ᱥᱟᱹᱜᱟᱹᱭ ᱜᱮ ᱥᱩᱠ ᱜᱮ ᱱᱤᱨᱟᱹᱭ ᱜᱮ ᱚᱞᱚᱜ ᱜᱮ ᱯᱚᱲᱦᱚᱱ ᱜᱮ ᱜᱩᱱ ᱜᱮ ᱵᱤᱨᱫᱟᱹ ᱜᱮ ᱥᱤᱨᱡᱟᱹᱣ ᱠᱟᱜ ᱵᱤᱨᱡᱟᱹᱣ ᱠᱟᱜ ᱟᱢ ᱜᱚᱸᱥᱟᱭ᱾ ᱵᱟᱸᱠᱷᱮᱲ ᱠᱮᱫᱟ ᱵᱚᱱ, ᱜᱚᱸᱥᱟᱭ ᱵᱚᱱ ᱞᱟᱹᱭᱟᱜ ᱠᱟᱱᱟ᱾ ᱛᱟᱦᱞᱮ ᱴᱷᱟᱹᱠᱩᱨ ᱫᱚ ᱟᱵᱚ ᱥᱤᱥᱤᱨᱡᱟᱹᱣᱤᱡ ᱠᱟᱱ ᱠᱷᱟᱹᱛᱤᱨ ᱛᱮ, ᱟᱵᱚᱨᱮᱱ ᱡᱟᱦᱟᱸᱭ ᱫᱤᱥᱚᱢ ᱵᱚᱸᱜᱟ ᱨᱮᱱ ᱦᱚᱸ ᱥᱤᱥᱤᱨᱡᱟᱹᱣᱤᱡ ᱠᱟᱱ ᱠᱷᱟᱹᱛᱤᱨ ᱛᱮ, ᱴᱷᱟᱹᱠᱩᱨᱟᱜ ᱫᱚ ᱚᱠᱟᱨᱮ ᱛᱷᱟᱱ ᱵᱟᱹᱱᱩᱜᱼᱟᱱ᱾ ᱡᱟ ᱠᱤᱪᱷᱩ ᱛᱷᱟᱱ ᱢᱮᱱᱟᱜᱼᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱧᱩᱛᱩᱢ ᱛᱮ ᱛᱷᱟᱱ ᱢᱮᱱᱟᱜᱼᱟ᱾ ᱴᱷᱟᱹᱠᱩᱨ ᱫᱚ ᱵᱚᱸᱜᱟ ᱨᱮᱱ ᱦᱚᱸ ᱵᱚᱸᱜᱟ ᱠᱟᱱ ᱠᱷᱟᱹᱛᱤᱨ ᱛᱮ ᱟᱵᱚᱣᱟᱜ ᱥᱟᱱᱟᱢ ᱠᱟᱛᱷᱟ ᱴᱷᱟᱹᱠᱩᱨ ᱞᱤᱴᱟᱹ ᱟᱡ ᱜᱚᱰᱮᱛᱮ ᱢᱮᱛᱟ ᱫᱮᱭᱟ ᱡᱮ, ᱟᱢᱟᱜ ᱢᱟᱹᱱᱢᱤᱭᱟᱜ ᱛᱤᱱᱟᱹᱜ ᱵᱷᱟᱹᱜᱤ ᱵᱟᱹᱲᱤᱡ ᱠᱟᱹᱢᱤ ᱠᱤᱥᱱᱤ ᱤᱧ ᱴᱷᱮᱱ ᱟᱢ ᱤᱫᱤ ᱟᱹᱜᱩᱭ ᱢᱮ᱾ ᱤᱧ ᱴᱷᱮᱱ ᱥᱚᱡᱷᱮ ᱢᱟᱱᱣᱟ ᱠᱚ ᱦᱮᱡ ᱞᱮᱱᱠᱷᱟᱱ ᱟᱯᱮᱭᱟᱜ ᱢᱚᱱ ᱵᱟᱝ ᱛᱟᱦᱮᱱᱟ᱾ ᱚᱱᱟᱛᱮ ᱴᱷᱟᱹᱠᱩᱨ ᱴᱷᱮᱱ ᱫᱚ ᱚᱠᱚᱭ ᱵᱟᱵᱚᱱ ᱥᱮᱱ ᱫᱟᱲᱮᱭᱟᱜᱼᱟ᱾ ᱟᱵᱚ ᱴᱷᱟᱹᱠᱩᱨ ᱜᱮ ᱡᱚᱛᱚᱭ ᱠᱚᱨ ᱵᱚᱱᱟ, ᱚᱛᱷᱚᱪᱚ ᱱᱚᱣᱟ ᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ ᱱᱚᱣᱟ ᱠᱟᱹᱢᱤ ᱦᱚᱨᱟ ᱥᱮᱱᱚᱜ ᱠᱟᱱᱟ᱾ ᱛᱟᱦᱞᱮ ᱚᱱᱟ ᱴᱷᱟᱹᱠᱩᱨ ᱫᱚ, ᱩᱱᱤ ᱴᱷᱟᱹᱠᱨᱟᱹᱱ ᱴᱷᱟᱹᱠᱩᱨ ᱫᱚ ᱜᱚᱸᱥᱟᱭ ᱢᱮᱱᱛᱮ ᱦᱚᱦᱚᱣᱟᱭ ᱠᱷᱟᱹᱛᱤᱨ ᱛᱮ ᱟᱵᱚ ᱱᱚᱜᱼᱚᱭ ᱵᱚᱱ ᱵᱚᱸᱜᱟᱭ ᱵᱩᱨᱩᱭ ᱨᱮᱦᱚᱸ, ᱴᱷᱟᱹᱠᱩᱨ ᱵᱟᱝ ᱵᱚᱱ ᱧᱩᱢᱮ ᱨᱮᱦᱚᱸ, ᱟᱯᱟᱞᱮᱫ ᱛᱮᱵᱚᱱ ᱧᱩᱢᱮ ᱠᱟᱱᱟ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ᱾ ᱟᱭᱳ ᱠᱟᱱᱟᱭ, ᱮᱱᱦᱚᱸ ᱜᱚᱸᱥᱟᱭ ᱵᱚᱱ ᱞᱟᱹᱭᱫᱟ᱾ ᱪᱮᱫᱟᱜ? ᱩᱱᱤ ᱜᱮ ᱴᱷᱟᱹᱠᱩᱨ ᱠᱟᱱᱟᱭ᱾ ᱛᱟᱦᱞᱮ ᱩᱱᱤ ᱯᱳᱭᱞᱳ ᱵᱟᱵᱚᱱ ᱮᱢᱟᱭ ᱠᱷᱟᱱ ᱫᱚ ᱟᱵᱚ ᱫᱚ ᱵᱚᱸᱜᱟ ᱵᱩᱨᱩ ᱵᱟᱹᱱᱩᱜ ᱛᱟᱵᱚᱱᱟ᱾ ᱛᱟᱦᱞᱮ ᱫᱟᱸᱥᱟᱭ ᱨᱮᱱᱟᱜ ᱱᱚᱣᱟ ᱡᱚᱠᱷᱚᱱ ᱨᱟᱹᱜᱤ ᱥᱮᱸᱜᱮᱞ ᱮ ᱟᱹᱲᱛᱤ ᱠᱮᱫᱟ, ᱱᱚᱜᱼᱚᱭ ᱛᱤᱱᱟᱹᱜ ᱫᱤᱱ ᱞᱟᱦᱟᱨᱮ ᱟᱵᱚᱣᱟᱜ ᱫᱟᱸᱥᱟᱭ ᱯᱟᱨᱚᱢᱮᱱᱟ᱾ ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨᱚᱜ ᱠᱟᱱᱟ, ᱥᱟᱱᱟᱢ ᱦᱚᱲ ᱵᱚᱱ ᱵᱟᱲᱟᱭ ᱠᱟᱜᱼᱟ ᱡᱮ ᱫᱤᱠᱩ ᱦᱚᱲᱟᱜ, ᱦᱤᱱᱫᱩ ᱫᱤᱠᱩᱣᱟᱜ ᱫᱩᱨᱜᱟᱹ ᱯᱩᱡᱟᱹ ᱧᱮᱞᱛᱮ ᱟᱵᱚ ᱫᱚ ᱵᱟᱵᱚᱱ ᱫᱟᱸᱥᱟᱭ ᱠᱟᱱᱟ, ᱟᱵᱚᱣᱟᱜ ᱫᱟᱸᱥᱟᱭ ᱨᱮᱠᱚ ᱫᱩᱨᱜᱟᱹ ᱯᱩᱡᱟᱹ ᱠᱟᱱᱟ᱾ ᱦᱤᱱᱫᱩ ᱫᱤᱠᱩᱣᱟᱜ ᱠᱟᱹᱞᱤ ᱯᱩᱡᱟᱹ ᱧᱮᱞᱛᱮ ᱟᱵᱚ ᱵᱟᱵᱚᱱ ᱥᱚᱨᱦᱟᱭ ᱠᱟᱱᱟ, ᱟᱵᱚᱣᱟᱜ ᱥᱚᱨᱦᱟᱭ ᱨᱮᱠᱚ ᱠᱟᱹᱞᱤ ᱯᱩᱡᱟᱹ ᱠᱟᱱᱟ᱾ ᱦᱤᱱᱫᱩ ᱫᱤᱠᱩᱣᱟᱜ ᱫᱳᱞ ᱧᱮᱞᱛᱮ ᱵᱟᱵᱚᱱ ᱵᱟᱦᱟ ᱠᱟᱱᱟ, ᱟᱵᱚᱣᱟᱜ ᱵᱟᱦᱟ ᱨᱮᱠᱚ ᱫᱳᱞ ᱠᱟᱱᱟ᱾ ᱠᱟᱨᱚᱱ ᱦᱩᱭᱩᱜ ᱠᱟᱱᱟ, ᱟᱵᱚ ᱫᱚ ᱟᱹᱰᱤ ᱢᱟᱨᱮ ᱦᱚᱲ ᱠᱟᱱᱟ ᱵᱚᱱ, ᱥᱮᱫᱟᱭ ᱠᱷᱚᱱᱟᱜ ᱜᱮ ᱟᱵᱚ ᱚᱱᱟ ᱵᱮᱵᱚᱥᱛᱷᱟ ᱛᱟᱦᱮᱸ ᱠᱟᱱᱟ᱾ ᱩᱱᱠᱩ ᱟᱵᱚ ᱚᱲᱟᱜ ᱨᱮᱠᱚ ᱦᱮᱡ ᱡᱮᱨᱮᱲ ᱟᱠᱟᱱᱟ, ᱦᱮᱡ ᱜᱟᱛᱮ ᱢᱮᱥᱟ ᱠᱟᱛᱮᱫ ᱟᱵᱚ ᱠᱚ ᱚᱱᱛᱮ ᱤᱫᱤ ᱨᱮᱱᱟᱜ ᱫᱷᱟᱱᱫᱟᱭ ᱫᱟᱠᱚ᱾ ᱛᱚ ᱚᱱᱟᱛᱮ ᱥᱮᱨᱢᱟᱯᱩᱨᱤ ᱠᱷᱚᱱ ᱡᱚᱠᱷᱚᱱ ᱴᱷᱟᱹᱠᱩᱨ ᱚᱱᱠᱟ ᱫᱟᱸᱥᱟᱭ ᱯᱟᱨᱚᱢᱮᱱ ᱛᱟᱵᱚᱱᱟ ᱠᱚ ᱫᱤᱱ ᱞᱟᱦᱟᱨᱮ ᱥᱟᱵ ᱠᱮᱫ ᱠᱷᱟᱱ, ᱴᱷᱟᱹᱠᱨᱟᱹᱱ ᱞᱤᱴᱟᱹᱭ ᱦᱚᱦᱚ ᱟᱫᱮᱭᱟ᱾ ᱡᱟᱦᱮᱨ ᱮᱨᱟ ᱢᱚᱧᱪᱚᱯᱩᱨᱤ ᱠᱩᱞ ᱠᱮᱫᱮᱭᱟ᱾ ᱵᱟᱦᱟ ᱥᱮᱨᱮᱧ ᱵᱚᱱ ᱢᱮᱱᱫᱟ, ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱥᱟᱶ ᱨᱚᱜ ᱠᱟᱱ, ᱫᱤᱞᱟᱝ ᱵᱟᱹᱵᱩ ᱫᱮᱥ ᱫᱚᱨᱵᱟᱨ᱾ ᱚᱠᱚᱭ ᱞᱟᱹᱭᱫᱟ? ᱡᱟᱦᱮᱨ ᱮᱨᱟ ᱵᱚᱠᱚᱛ ᱛᱮᱫ ᱦᱚᱦᱚᱣᱟᱭ ᱠᱟᱱᱟ, ᱢᱚᱧᱪᱚᱯᱩᱨᱤ ᱨᱮ ᱦᱮᱡ ᱟᱠᱟᱱᱟ, ᱥᱮᱨᱢᱟᱯᱩᱨᱤ ᱛᱚᱲᱮ ᱥᱩᱛᱟᱹᱢ ᱛᱮ ᱟᱬᱜᱚ ᱠᱟᱛᱮ᱾ ᱟᱨᱚ ᱪᱮᱫ ᱮ ᱞᱟᱹᱭᱫᱟ? ᱥᱤᱧ ᱵᱤᱨ ᱢᱚᱸᱰᱚᱜ ᱢᱚᱸᱰᱚᱜ ᱞᱚᱜ ᱠᱟᱱ, ᱢᱟᱱ ᱵᱤᱨ ᱫᱚᱸᱜᱚᱭ ᱫᱚᱸᱜᱚᱭ ᱞᱚᱜ ᱠᱟᱱ, ᱢᱟᱱᱣᱟᱣᱟᱜ ᱡᱤᱣᱤ ᱡᱚᱛᱟ ᱞᱚᱜ ᱠᱟᱱ, ᱫᱮᱞᱟᱝ ᱵᱟᱹᱵᱩ ᱫᱮᱥ ᱫᱚᱨᱵᱟᱨ᱾ ᱛᱟᱦᱞᱮ ᱢᱚᱧᱪᱚᱯᱩᱨᱤ ᱨᱮ ᱞᱤᱴᱟᱹ ᱢᱮᱱᱟᱭᱟ ᱢᱟᱹᱱᱢᱤ ᱥᱚᱸᱜᱮ, ᱱᱩᱭᱮ ᱪᱤᱨᱜᱟᱹᱞ ᱮᱱᱟ, ᱤᱧ ᱫᱤᱫᱤ ᱦᱮᱡ ᱟᱠᱟᱱᱟᱭ, ᱵᱟᱹᱵᱩ ᱢᱮᱱᱛᱮ ᱦᱚᱦᱚᱣᱟᱭ ᱠᱟᱱᱟᱭ᱾ ᱩᱱᱤ ᱫᱟᱹᱭ ᱵᱟ ᱵᱚᱭᱚᱭ ᱢᱮᱛᱟᱭ ᱠᱟᱱᱟ, ᱵᱚᱭᱦᱟ ᱥᱟᱹᱜᱟᱹᱭ ᱨᱮᱱ ᱠᱟᱱᱟ ᱠᱤᱱ᱾ ᱛᱟᱦᱞᱮ ᱩᱱᱠᱩ ᱡᱮ ᱟᱵᱚ ᱚᱱᱟ ᱵᱚᱭᱦᱟ ᱥᱟᱹᱜᱟᱹᱭ ᱨᱮᱱᱟᱜ ᱠᱟᱛᱷᱟ ᱢᱮᱱᱟᱜ ᱛᱟᱵᱚᱱᱟ᱾ ᱟᱨᱚ ᱧᱮᱞ ᱢᱮ, ᱱᱚᱣᱟ ᱠᱟᱛᱷᱟ ᱪᱮᱫ ᱞᱮᱠᱟ ᱵᱚᱱ ᱫᱟᱸᱥᱟᱭ ᱨᱮᱱᱟᱜ ᱠᱟᱛᱷᱟ ᱵᱟᱫ ᱠᱟᱛᱮ ᱢᱤᱫᱴᱟᱝ ᱵᱚᱱ ᱥᱮᱨᱮᱧᱟᱜ ᱜᱮᱭᱟ᱾ ᱧᱮᱞ ᱢᱮ, ᱟᱵᱚ ᱱᱩᱠᱤᱱ ᱡᱚᱠᱷᱚᱱ ᱩᱢ ᱱᱟᱲᱠᱟᱜ ᱠᱟᱱᱟ ᱠᱤᱱ, ᱟᱵᱚ ᱢᱟᱹᱱᱢᱤ ᱵᱚᱱ ᱩᱢᱩᱜ ᱠᱟᱱᱟ, ᱵᱟᱦᱟᱜ ᱟᱵᱚᱱ, ᱮᱠᱮᱱ ᱟᱵᱚ ᱵᱟᱵᱚᱱ ᱩᱢᱩᱜᱼᱟ, ᱵᱚᱸᱜᱟ ᱦᱚᱸᱠᱚ ᱩᱢᱩᱜᱼᱟ᱾ ᱟᱵᱚ ᱡᱚᱠᱷᱚᱱ ᱵᱷᱟᱸᱰᱟᱱᱚᱜᱼᱟ ᱵᱚᱱ, ᱮᱠᱮᱱ ᱟᱵᱚ ᱮᱠᱞᱟ ᱠᱟᱲᱮ ᱵᱟᱵᱚᱱ ᱦᱟᱛᱟᱣᱟ᱾ ᱡᱟᱦᱟᱸᱭ ᱜᱚᱡ ᱜᱩᱨ ᱠᱟᱱᱟ, ᱩᱱᱤ ᱮᱠᱞᱟ ᱠᱟᱲᱮ ᱵᱟᱵᱚᱱ ᱮᱢᱟᱭᱟ, ᱟᱵᱚ ᱢᱟᱨᱟᱝ ᱵᱩᱨᱩ ᱵᱚᱱ ᱮᱢᱟᱭᱟ, ᱯᱩᱨᱩᱫᱷᱩᱞ ᱦᱚᱸᱵᱚᱱ ᱮᱢᱟ ᱠᱚᱣᱟ᱾ ᱯᱩᱨᱩᱫᱷᱩᱞ ᱫᱚ ᱚᱠᱚᱭ ᱠᱟᱱᱟ ᱠᱚ? ᱟᱵᱚᱨᱮᱱ ᱯᱮ ᱯᱤᱲᱦᱤ ᱨᱮᱱ ᱪᱮᱛᱟᱱ ᱨᱮᱱ ᱡᱟᱦᱟᱸᱭ ᱦᱟᱯᱲᱟᱢ ᱠᱚ, ᱩᱱᱠᱩ ᱜᱮ ᱯᱩᱨᱩᱫᱷᱩᱞ ᱠᱚ ᱠᱟᱱᱟ ᱠᱚ᱾ ᱩᱱᱠᱩ ᱫᱚ ᱢᱤᱫ ᱴᱷᱮᱱ ᱠᱷᱚᱱ ᱢᱮᱥᱟ, ᱩᱱᱠᱩ ᱦᱚᱸ ᱠᱟᱲᱮ, ᱩᱱᱠᱩ ᱦᱚᱸᱵᱚᱱ ᱩᱢ ᱱᱟᱲᱠᱟ ᱠᱚᱣᱟ᱾ ᱛᱟᱦᱞᱮ ᱟᱵᱚ ᱡᱚᱠᱷᱚᱱ ᱩᱢᱩᱜ ᱠᱟᱱᱟ ᱵᱚᱱ, ᱩᱢ ᱨᱮ ᱟᱵᱚ ᱪᱮᱫ ᱞᱮᱠᱟ ᱱᱩᱠᱤᱱ ᱠᱤᱱ ᱜᱟᱞᱢᱟᱨᱟᱣ ᱫᱟ ᱦᱟᱸᱜ ᱵᱟᱦᱟ ᱥᱮᱨᱮᱧ ᱨᱮ, ᱢᱟ ᱠᱟᱹᱴᱤᱡ ᱵᱚᱱ ᱟᱸᱡᱚᱢᱟ ᱦᱟᱸᱜ᱾ ᱩᱢ ᱟᱞᱟᱝ ᱦᱚᱸ ᱱᱟᱡᱤᱧ ᱱᱟᱲᱠᱟ ᱱᱟᱞᱟᱝ ᱦᱚᱸ ᱱᱟᱡᱤᱧ ᱟᱹᱜᱩᱭᱟᱞᱟᱝ ᱦᱚᱸ ᱱᱟᱡᱤᱧ ᱱᱚᱛᱮ ᱜᱚᱲᱟ ᱥᱟᱶ᱾ ᱟᱹᱜᱩᱭᱟᱞᱟᱝ ᱦᱚᱸ ᱱᱟᱡᱤ ᱱᱚᱛᱮ ᱜᱚᱲᱟ ᱥᱟᱶ᱾ ᱪᱮᱛᱮ ᱛᱮᱫᱚ ᱦᱚᱸ ᱱᱟᱡᱤ ᱢᱟᱞᱟᱝ ᱦᱚᱸ ᱱᱟᱡᱤ, ᱪᱮᱛᱮ ᱛᱮᱫᱚ ᱦᱚᱸ ᱱᱟᱡᱤ ᱱᱟᱲᱠᱟ ᱦᱚᱥᱚᱨᱟᱞᱟᱝ᱾ ᱪᱮᱛᱮ ᱛᱮᱫᱚ ᱦᱚᱸ ᱱᱟᱡᱤ ᱱᱟᱲᱠᱟ ᱦᱚᱥᱚᱨᱟᱞᱟᱝ᱾ ᱛᱚᱣᱟ ᱛᱮᱫᱚ ᱦᱚᱸ ᱱᱟᱡᱤ ᱢᱟᱞᱟᱝ ᱦᱚᱸ ᱱᱟᱡᱤ, ᱫᱟᱭᱮ ᱛᱮᱫᱚ ᱦᱚᱸ ᱱᱟᱡᱤ ᱱᱟᱲᱠᱟ ᱦᱚᱥᱚᱨᱟᱞᱟᱝ᱾ ᱱᱟᱹᱦᱤ ᱛᱮᱫᱚ ᱱᱟᱹᱜᱤ ᱠᱟᱦᱚ ᱪᱚᱨᱟᱞᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱞᱤᱴᱟᱹ ᱢᱟᱨᱟᱝ ᱵᱩᱨᱩ ᱟᱡᱤᱡ ᱛᱮᱫ ᱮ ᱢᱮᱛᱟᱭ ᱠᱟᱱᱟ, "ᱫᱮᱞᱟ ᱩᱢᱩᱜ ᱟᱞᱟᱝ, ᱱᱟᱲᱠᱟᱜ ᱟᱞᱟᱝ᱾" ᱪᱮᱫᱟᱜ ᱢᱟᱹᱱᱢᱤᱭᱟᱜ ᱠᱟᱹᱢᱤ ᱨᱮ ᱟᱡ ᱫᱚᱭ ᱵᱟᱭ ᱟᱹᱯᱟᱹᱛ ᱠᱟᱱ ᱛᱟᱦᱮᱸᱱ᱾ ᱪᱮᱫ ᱠᱟᱹᱭᱡᱟᱹ ᱦᱩᱭᱱᱟ? ᱥᱮᱨᱢᱟᱯᱩᱨᱤ ᱨᱮ ᱫᱮᱵᱚᱝᱥᱤ ᱦᱚᱲᱟᱜ ᱡᱟᱦᱟᱸᱭ ᱫᱚ ᱢᱤᱫ ᱠᱚᱬ ᱨᱮᱠᱚ ᱞᱤᱴᱟᱹᱭ ᱵᱚᱨᱟᱫ ᱠᱚ ᱛᱟᱦᱮᱱ, ᱴᱷᱟᱹᱠᱩᱨᱟᱜ ᱥᱤᱨᱡᱚᱱ ᱛᱟᱦᱮᱱ ᱠᱟᱱ ᱫᱚ, ᱱᱩᱠᱩᱣᱟᱜ ᱱᱤᱢ ᱫᱟᱜ ᱢᱟᱹᱲᱤ ᱟᱹᱜᱩ ᱞᱮᱫᱟ, ᱪᱷᱩᱸᱛᱮ ᱟᱹᱜᱩ ᱞᱮᱫᱟ᱾ ᱱᱚᱣᱟ ᱪᱷᱩᱸᱛ ᱟᱹᱜᱩ ᱞᱮᱠᱷᱟᱱ ᱟᱡ ᱫᱚᱭ ᱞᱟᱜᱟ ᱞᱮᱫᱮᱭᱟ᱾ ᱞᱟᱜᱟ ᱞᱮᱫᱮ ᱠᱷᱟᱱ ᱟᱡ ᱫᱚᱭ, ᱞᱤᱴᱟᱹ ᱢᱟ ᱫᱟᱹᱲ ᱠᱮᱫᱟᱭ, ᱯᱟᱛᱟᱞᱯᱩᱨᱤ ᱪᱟᱞᱟᱣ ᱮᱱᱟᱭ᱾ ᱯᱟᱛᱟᱞᱯᱩᱨᱤ ᱥᱮᱱ ᱠᱟᱛᱮ ᱤᱪᱟᱹᱜ ᱨᱟᱡᱽ, ᱢᱟᱸᱜᱟᱲ ᱨᱟᱡᱽ, ᱛᱟᱭᱮᱱ ᱨᱟᱡᱽ, ᱫᱟᱜ ᱞᱟᱛᱟᱨ ᱨᱮ ᱡᱟᱦᱟᱸᱭ ᱴᱷᱟᱹᱠᱩᱨ ᱥᱤᱨᱡᱚᱱ ᱨᱟᱡᱽ ᱠᱚ ᱛᱟᱦᱮᱸ ᱠᱟᱱ ᱫᱚ, ᱱᱩᱠᱩ ᱥᱟᱛ ᱡᱚᱱᱟ ᱠᱚ᱾ ᱤᱪᱟᱹᱜ, ᱠᱟᱴᱠᱚᱢ, ᱢᱟᱸᱜᱟᱲ, ᱛᱟᱭᱟᱱ, ᱞᱮᱸᱰᱮᱫ, ᱦᱚᱨᱚ, ᱛᱟᱭᱟᱱ, ᱢᱟᱸᱜᱟᱲ ᱢᱮᱱᱟᱜ ᱠᱚᱣᱟ, ᱱᱩᱠᱩ ᱥᱟᱛ ᱡᱚᱱᱟ ᱠᱚ᱾ ᱟᱵᱚ ᱫᱤᱠᱩ ᱨᱮᱵᱚᱱ ᱯᱟᱲᱦᱟᱣ ᱠᱟᱫᱟ ᱥᱟᱛᱮ ᱥᱚᱢᱩᱫᱨᱚ᱾ ᱥᱟᱛᱮ ᱥᱚᱢᱩᱫᱨᱚ ᱪᱮᱫ ᱢᱮᱱᱟᱜᱼᱟ? ᱟᱵᱚ ᱫᱚ ᱥᱮᱫᱟᱭ ᱠᱷᱚᱱ ᱜᱮ ᱡᱚᱢᱥᱤᱢ ᱵᱤᱱᱛᱤ ᱨᱮ ᱥᱟᱛᱴᱤ ᱢᱮᱱᱟᱜᱼᱟ᱾ ᱤᱪᱟᱹᱜ ᱨᱟᱡᱽ, ᱠᱟᱴᱠᱚᱢ ᱨᱟᱡᱽ, ᱛᱟᱭᱟᱱ ᱨᱟᱡᱽ, ᱢᱟᱸᱜᱟᱲ ᱨᱟᱡᱽ, ᱦᱚᱨᱚ ᱨᱟᱡᱽ, ᱞᱮᱸᱰᱮᱫ ᱨᱟᱡᱽ, ᱟᱨ ᱥᱟᱛᱴᱤ ᱨᱟᱡᱽ ᱢᱮᱱᱟᱜ ᱠᱚᱣᱟ᱾ ᱛᱟᱦᱞᱮ ᱱᱩᱠᱩ ᱚᱱᱮ ᱨᱟᱡᱽ ᱨᱮᱱᱮ ᱚᱸᱰᱮ ᱠᱷᱚᱱ ᱡᱚᱠᱷᱚᱱ ᱦᱤᱡᱩᱜ ᱠᱟᱱᱟᱭ, ᱵᱟᱭ ᱦᱤᱡᱩᱜ ᱠᱟᱱᱟ, ᱯᱟᱸᱡᱟ ᱠᱤᱱ ᱪᱟᱞᱟᱣ ᱮᱱᱟ ᱟᱡ ᱫᱟᱹᱭ ᱛᱟᱹᱠᱤᱱ᱾ ᱯᱟᱛᱟᱞᱯᱩᱨᱤ ᱨᱮ ᱱᱩᱠᱩ ᱨᱟᱡᱽ ᱠᱚ ᱵᱟᱠᱚ ᱵᱚᱞᱚ ᱦᱚᱪᱚ ᱠᱤᱱ ᱠᱟᱱ ᱛᱟᱦᱮᱸᱫ, ᱢᱮᱱᱠᱷᱟᱱ ᱡᱚᱠᱷᱚᱱᱮ ᱨᱚᱫᱷᱚᱱ ᱠᱮᱫ ᱠᱷᱟᱱ ᱫᱚ, ᱡᱮ ᱫᱷᱤᱨᱤ ᱜᱚᱲᱥᱤᱱᱤ ᱨᱮᱲᱮ ᱨᱮᱲᱮ, ᱱᱚᱛᱮ ᱫᱷᱤᱨᱤ ᱜᱚᱲᱥᱤᱱᱤ, ᱱᱚᱛᱮ ᱫᱷᱤᱨᱤ ᱜᱚᱲᱥᱤᱱᱤ, ᱦᱟᱞᱮ ᱱᱟᱛᱮ ᱨᱚᱛᱚᱱ ᱠᱟᱦᱟᱲ, ᱟᱡ ᱫᱚᱭ ᱨᱟᱜ ᱠᱮᱫᱟᱭ, "ᱡᱷᱤᱡ ᱟᱹᱧ ᱢᱮ ᱞᱤᱴᱟᱹ ᱦᱳ ᱱᱚᱣᱟ ᱫᱷᱤᱨᱤ ᱜᱚᱲᱥᱤᱱᱤ, ᱞᱟᱰᱟ ᱟᱹᱧ ᱢᱮ ᱞᱤᱴᱟᱹ ᱦᱳ ᱱᱚᱣᱟ ᱫᱷᱤᱨᱤ ᱜᱚᱲ ᱠᱟᱯᱟᱴ᱾" ᱡᱚᱠᱷᱚᱱ ᱨᱚᱫᱷᱚᱱ ᱠᱮᱫᱟᱭ, ᱞᱤᱴᱟᱹᱭ ᱩᱰᱩᱠ ᱮᱱᱟ᱾ ᱞᱤᱴᱟᱹᱭ ᱢᱮᱱ ᱠᱮᱫᱟ, "ᱦᱮᱸ ᱫᱟᱹᱭ, ᱟᱢ ᱫᱚ ᱮᱱᱦᱤᱞᱳᱜ ᱱᱚᱣᱟ ᱥᱮᱨᱢᱟᱯᱩᱨᱤ ᱠᱷᱚᱱᱮᱢ ᱞᱟᱜᱟ ᱠᱤᱫᱤᱧᱟ, ᱛᱮᱦᱮᱧ ᱫᱚ ᱟᱨᱦᱚᱸ ᱫᱷᱚᱨᱚᱢ ᱛᱟᱵᱮᱱ, ᱫᱷᱚᱨᱚᱢ ᱫᱚ ᱵᱚᱠᱚᱛ ᱛᱮᱫ ᱠᱟᱱᱟᱭ, ᱯᱮ ᱵᱚᱭᱦᱟ ᱟᱠᱚ, ᱟᱢ ᱦᱮᱡ ᱟᱠᱟᱱᱟᱢ, ᱤᱧ ᱫᱚ ᱵᱟᱹᱧ ᱪᱟᱞᱟᱜᱼᱟ᱾" ᱞᱤᱴᱟᱹ ᱡᱟᱦᱮᱨ ᱮᱨᱟᱭ ᱢᱮᱱ ᱠᱮᱫᱟ, "ᱮ ᱵᱟᱹᱵᱩ, ᱪᱚᱞᱚ ᱪᱟᱞᱟᱜ ᱢᱮ, ᱟᱢ ᱵᱟᱢ ᱪᱟᱞᱟᱣ ᱞᱮᱱᱠᱷᱟᱱ ᱴᱷᱟᱹᱠᱩᱨᱟᱜ ᱪᱟᱹᱣᱲᱤᱭᱟ ᱢᱮᱞᱟ ᱱᱤᱥᱩᱱ ᱠᱟᱱᱟ᱾ ᱪᱟᱹᱣᱲᱤᱭᱟ ᱢᱮᱞᱟ ᱪᱮᱫ ᱠᱟᱱᱟ? ᱥᱮᱨᱢᱟᱯᱩᱨᱤ ᱨᱮ ᱢᱟᱹᱡᱷᱤᱭᱟᱜ, ᱟᱵᱚ ᱴᱷᱟᱹᱠᱩᱨᱟᱜ ᱵᱤᱪᱟᱹᱨ ᱥᱚᱵᱷᱟ ᱠᱟᱱᱟ᱾ ᱮᱱᱦᱤᱞᱳᱜ ᱥᱮᱨᱢᱟᱯᱩᱨᱤ ᱨᱮ ᱫᱮᱵᱟᱞᱳᱠ ᱠᱚ ᱛᱟᱞᱟᱨᱮ ᱴᱷᱟᱹᱠᱩᱨ ᱜᱮ ᱢᱟᱹᱡᱷᱤ ᱦᱟᱲᱟᱢ᱾ ᱢᱚᱧᱪᱚᱯᱩᱨᱤ ᱡᱚᱠᱷᱚᱱ ᱱᱚᱣᱟ ᱦᱮᱡ ᱮᱱᱟ ᱠᱚ, ᱱᱚᱣᱟ ᱢᱟᱹᱡᱷᱤ ᱦᱟᱲᱟᱢ ᱨᱮᱱᱟᱜ ᱡᱟᱦᱟᱸ ᱥᱮᱨᱢᱟᱯᱩᱨᱤ ᱨᱮᱱᱟᱜ ᱪᱟᱹᱣᱲᱤᱭᱟᱹ ᱢᱮᱞᱟ ᱢᱚᱧᱪᱚᱯᱩᱨᱤ ᱨᱮ ᱪᱟᱞ ᱮᱱᱟ᱾ ᱱᱚᱣᱟ ᱜᱮ ᱢᱟᱹᱡᱷᱤ ᱛᱷᱟᱱ ᱠᱟᱱᱟ᱾ ᱟᱵᱚ ᱛᱟᱞᱟ ᱡᱮ ᱢᱟᱹᱡᱷᱤ ᱦᱟᱲᱟᱢ ᱢᱮᱱᱟᱭ ᱫᱚ, ᱱᱚᱣᱟ ᱫᱚ ᱥᱮᱨᱢᱟᱯᱩᱨᱤ ᱴᱷᱟᱹᱠᱩᱨᱟᱜ ᱯᱟᱴᱟ ᱠᱟᱱᱟ᱾ ᱩᱱᱟᱹᱜ ᱦᱚᱯᱚᱱ ᱦᱚᱯᱚᱱ ᱦᱚᱲ ᱠᱟᱱᱟᱭ ᱢᱟᱹᱡᱷᱤ᱾ ᱱᱩᱭ ᱢᱟᱹᱡᱷᱤ ᱦᱟᱲᱟᱢ ᱡᱩᱫᱤ ᱟᱭᱟᱜ ᱡᱤᱣᱤ ᱵᱟᱭ ᱵᱩᱡᱽ ᱛᱟᱭᱟ, ᱪᱤᱠᱟᱹᱛᱮ ᱢᱟᱹᱡᱷᱤ ᱯᱟᱴᱟ ᱪᱟᱞᱟᱜᱼᱟ? ᱢᱟᱹᱡᱷᱤ ᱛᱷᱟᱱ ᱨᱮ ᱫᱩᱲᱩᱵ ᱠᱟᱛᱮ ᱱᱩᱭ ᱟᱪᱟᱨᱟᱭ ᱵᱤᱪᱟᱹᱨᱟᱭ, ᱱᱩᱭᱟᱜ ᱛᱚᱨᱚᱯ ᱥᱤᱱᱤ ᱵᱟᱹᱱᱩᱜ ᱟᱱ, ᱨᱟᱹᱜᱤ ᱵᱟᱹᱱᱩᱜ ᱟᱱ᱾ ᱢᱟᱹᱡᱷᱤ ᱟᱭᱳ ᱥᱮᱨᱢᱟᱯᱩᱨᱤ ᱨᱮ ᱴᱷᱟᱹᱠᱨᱟᱹᱱ ᱨᱩᱯ ᱨᱮ ᱢᱮᱱᱟᱭᱟ, ᱢᱚᱧᱪᱚᱯᱩᱨᱤ ᱨᱮ ᱢᱟᱹᱡᱷᱤ ᱟᱭᱳ ᱨᱩᱯ ᱨᱮ ᱢᱮᱱᱟᱭᱟ᱾ ᱛᱟᱦᱞᱮ ᱱᱚᱣᱟ ᱢᱟᱹᱡᱷᱤ ᱛᱷᱟᱱ ᱱᱚᱰᱮ ᱢᱚᱧᱪᱚᱯᱩᱨᱤ ᱨᱮ ᱱᱩᱠᱩ ᱢᱟᱹᱡᱷᱤ ᱦᱟᱲᱟᱢ, ᱥᱮᱨᱢᱟᱯᱩᱨᱤ ᱨᱮᱱ ᱴᱷᱟᱹᱠᱩᱨ ᱪᱟᱹᱣᱲᱤᱭᱟᱹ ᱢᱮᱞᱟ ᱨᱮᱱ ᱵᱚᱦᱚᱜ ᱵᱤᱪᱟᱹᱨ ᱟᱪᱟᱨ ᱮᱫᱟᱭ, ᱱᱩᱭ ᱠᱟᱱᱟᱭ ᱢᱟᱹᱡᱷᱤ ᱦᱟᱲᱟᱢ᱾ ᱜᱚᱰᱮᱛ ᱚᱠᱚᱭ ᱠᱟᱱᱟᱭ? ᱥᱮᱨᱢᱟᱯᱩᱨᱤ ᱨᱮ ᱞᱤᱴᱟᱹ ᱜᱮ ᱴᱷᱟᱹᱠᱩᱨᱟᱜ ᱯᱟᱴᱟ ᱨᱮ ᱜᱚᱰᱮᱛ ᱮ ᱛᱟᱦᱮᱸ ᱠᱟᱱᱟ᱾ ᱟᱵᱚ ᱛᱟᱞᱟᱨᱮ ᱱᱚᱣᱟ ᱪᱟᱞ ᱟᱠᱟᱱᱟ᱾ ᱛᱟᱦᱞᱮ ᱱᱩᱠᱩ ᱪᱟᱞᱟᱜ ᱢᱮᱛᱟᱭ ᱠᱟᱱᱟ, ᱵᱟᱭ ᱪᱟᱞᱟᱜ ᱠᱟᱱᱟ᱾ ᱢᱮᱱᱫᱟᱭ, "ᱪᱟᱹᱣᱲᱤᱭᱟᱹ ᱢᱮᱞᱟ ᱱᱟᱹᱥᱩᱱᱮᱱᱟ, ᱱᱤᱥᱩᱱᱮᱱᱟ, ᱴᱷᱟᱹᱠᱩᱨ ᱤᱧ ᱟᱢ ᱤᱫᱤ ᱢᱮᱱ ᱠᱮᱫᱤᱧᱟ, ᱟᱢ ᱵᱟᱢ ᱤᱫᱤ ᱞᱤᱧ ᱠᱷᱟᱱ ᱫᱚ ᱵᱟᱹᱧ ᱪᱟᱞᱟᱜᱼᱟ᱾" ᱞᱟᱹᱭᱫᱟᱭ, "ᱤᱧ ᱪᱟᱞᱟᱜ ᱟᱹᱧ, ᱢᱮᱱᱠᱷᱟᱱ ᱢᱚᱧᱪᱚᱯᱩᱨᱤ ᱨᱮ ᱜᱚᱜᱚ ᱦᱚᱲ ᱠᱚᱣᱟᱜ, ᱟᱭᱳ ᱦᱚᱲ ᱠᱚᱣᱟᱜ ᱱᱮᱢᱟᱪᱟᱨ ᱡᱩᱫᱤ ᱟᱢ ᱩᱫᱩᱜᱟᱢ, ᱤᱧ ᱪᱟᱞᱟᱜ ᱟᱹᱧ᱾" ᱠᱤᱨᱤ ᱟᱛᱟᱝ ᱦᱚᱪᱚᱭᱮ ᱠᱟᱱᱟ, ᱩᱱᱫᱚ ᱢᱟᱹᱱᱢᱤ ᱟᱹᱣᱨᱤ ᱠᱚ ᱥᱤᱨᱡᱚᱱᱚᱜᱼᱟ᱾ ᱟᱵᱟᱨ ᱡᱟᱦᱮᱨ ᱵᱩᱰᱷᱤ, ᱡᱟᱦᱮᱨ ᱮᱨᱟᱭ ᱞᱟᱹᱭᱫᱟ, ᱟᱡ ᱫᱟᱹᱭᱮ ᱞᱟᱹᱭᱫᱟ ᱡᱮ ᱡᱩᱫᱤ ᱥᱮᱨᱢᱟᱯᱩᱨᱤ ᱨᱮ ᱟᱢ ᱱᱩᱠᱩᱢ ᱨᱟᱡᱽ ᱮᱱᱟ, ᱛᱟᱦᱞᱮ ᱤᱧ ᱪᱮᱫ ᱮᱢ ᱤᱢᱟᱹᱧᱟ? ᱵᱚᱞᱮ ᱢᱚᱧᱪᱚᱯᱩᱨᱤ ᱨᱮ ᱟᱢᱟᱜ ᱡᱟᱦᱟᱸ ᱴᱷᱟᱹᱠᱩᱨᱟᱜ ᱛᱷᱟᱱ ᱫᱚ ᱟᱢᱟᱜ ᱧᱩᱛᱩᱢ ᱛᱮ ᱛᱟᱦᱮᱱᱟ᱾ ᱚᱱᱟᱛᱮ ᱟᱵᱚ ᱫᱚ ᱡᱟᱦᱮᱨ ᱛᱷᱟᱱ ᱠᱟᱱᱟ, ᱡᱟᱦᱮᱨ ᱟᱭᱳᱣᱟᱜ ᱠᱟᱱᱟ᱾ ᱮᱱᱦᱤᱞᱳᱜ ᱯᱟᱛᱟᱞᱯᱩᱨᱤ ᱱᱩᱠᱤᱱᱟᱜ ᱡᱟᱦᱟᱸ ᱜᱟᱞᱢᱟᱨᱟᱣ ᱦᱩᱭᱩᱜ ᱠᱟᱱᱟ, ᱞᱤᱴᱟᱹᱭ ᱢᱮᱱ ᱠᱟᱫᱟ, ᱢᱟᱹᱱᱢᱤ ᱠᱚ ᱠᱟᱹᱭᱟᱠᱚ, ᱜᱩᱱᱟᱹᱭᱟᱠᱚ, ᱡᱚᱛᱚ ᱠᱷᱚᱱ ᱯᱟᱯ ᱠᱟᱹᱢᱤ ᱠᱚ ᱠᱟᱹᱢᱤᱭᱟ, ᱡᱩᱫᱤᱢ ᱤᱠᱟᱹ ᱠᱚᱣᱟ, ᱤᱧ ᱪᱟᱞᱟᱜ ᱟᱹᱧ᱾ ᱛᱤᱱᱟᱹᱜ ᱯᱟᱯ? ᱡᱟᱦᱟᱸᱭ ᱟᱹᱭᱱᱤ ᱜᱟᱹᱭ ᱵᱟᱹᱭᱱᱤ ᱜᱟᱹᱭ ᱥᱮᱨᱢᱟᱯᱩᱨᱤ ᱠᱷᱚᱱ ᱱᱩᱠᱤᱱ ᱦᱟᱸᱥ ᱦᱟᱸᱥᱤᱞ ᱨᱮᱱ ᱦᱚᱯᱚᱱ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸᱭ ᱛᱚᱣᱟᱭ ᱟᱲᱟᱜ ᱟᱫ ᱠᱤᱱ ᱛᱟᱦᱮᱱ ᱫᱚ, ᱡᱟᱦᱟᱸᱭ ᱫᱚ ᱜᱚᱜᱚ ᱠᱟᱱ ᱫᱚᱭ, ᱭᱩ ᱨᱩᱯ ᱨᱮ ᱢᱮᱱᱟᱭ ᱫᱚ, ᱜᱟᱹᱭ ᱨᱩᱯ ᱨᱮ ᱟᱹᱭᱱᱤ ᱜᱟᱹᱭ ᱵᱟᱹᱭᱱᱤ ᱜᱟᱹᱭ ᱵᱚᱱ ᱫᱮᱵᱟᱭ ᱵᱚᱱ ᱥᱮᱵᱟᱭ ᱫᱟᱵᱚᱱ᱾ ᱩᱱᱠᱩ ᱜᱟᱹᱭ ᱦᱚᱸ ᱡᱩᱫᱤ ᱟᱢ ᱠᱚ ᱠᱩᱴᱟᱹᱢ ᱠᱟᱛᱮ ᱠᱚ ᱟᱢ ᱠᱚ ᱢᱟᱭᱟᱢ ᱠᱚ ᱮᱢᱟᱢᱟ, ᱡᱩᱫᱤᱢ ᱥᱟᱦᱟᱣ ᱞᱟᱦᱟᱣᱟ, ᱤᱧ ᱵᱟᱛᱟᱣᱟᱹᱧ, ᱥᱮᱱᱚᱜ ᱟᱹᱧ᱾ ᱢᱟᱱᱮ ᱡᱚᱛᱚ ᱠᱷᱚᱱᱟᱜ ᱯᱟᱯ ᱠᱟᱹᱢᱤ, ᱜᱟᱹᱭ ᱫᱚ ᱟᱵᱚᱨᱮᱱ ᱟᱭᱳ ᱠᱟᱱᱟ ᱠᱚ, ᱱᱩᱠᱩ ᱜᱮ ᱯᱳᱭᱞᱳ ᱛᱚᱣᱟ ᱟᱵᱚ ᱴᱷᱮᱱ ᱠᱚ ᱥᱚᱝ ᱠᱟᱫᱟ᱾ ᱟᱵᱚᱣᱟᱜ ᱡᱟᱦᱟᱸ ᱜᱟᱹᱭ ᱥᱮᱨᱮᱧ ᱢᱮᱱᱟᱜ ᱫᱚ, ᱜᱟᱹᱭ ᱪᱩᱢᱟᱹᱲᱟ ᱢᱮᱱᱟᱜ ᱫᱚ, ᱡᱟᱦᱟᱸ ᱮᱴᱟᱜ ᱡᱟᱹᱛᱤᱭᱟᱜ ᱚᱠᱚᱭᱟᱜ ᱵᱟᱹᱱᱩᱜᱼᱟ᱾ ᱢᱮᱱᱠᱷᱟᱱ 12 ᱵᱚᱪᱷᱚᱨ ᱚᱱᱛᱚᱨ ᱟᱵᱚᱣᱟᱜ ᱡᱟᱦᱟᱸ ᱢᱟᱜ ᱢᱚᱬᱮ ᱦᱩᱭᱩᱜ ᱫᱚ, ᱠᱟᱹᱨᱤ ᱵᱟᱹᱪᱷᱤ ᱢᱮᱱᱟᱜ ᱛᱟᱵᱚᱱᱟ, ᱱᱚᱣᱟ ᱩᱱᱤ ᱚᱱᱟᱢ ᱵᱟᱛᱟᱣ ᱠᱷᱟᱱ ᱤᱧ ᱥᱮᱱᱚᱜ ᱟᱹᱧ᱾ ᱫᱷᱚᱨᱚᱢᱮ ᱢᱮᱛᱟ ᱫᱮᱭᱟ, ᱟᱢ ᱡᱩᱫᱤ ᱜᱚᱞᱟ ᱵᱚᱫᱟᱢ ᱦᱟᱛᱟᱣᱮᱭᱟ ᱢᱟᱹᱱᱢᱤᱭᱟᱜ ᱠᱟᱹᱢᱤ ᱨᱮ, ᱤᱧ ᱪᱟᱞᱟᱜ ᱟᱹᱧ᱾ ᱡᱟᱱᱛᱷᱟᱲ ᱡᱟᱵᱮ ᱥᱩᱠᱨᱤ ᱵᱮᱱ ᱡᱚᱢᱮᱭᱟ, ᱤᱧ ᱪᱟᱞᱟᱜ ᱟᱹᱧ᱾ ᱱᱚᱜᱼᱚᱭ ᱡᱮ ᱜᱟᱹᱭ ᱡᱚᱢᱟᱭ ᱥᱩᱠᱨᱤ ᱡᱚᱢ ᱮᱱᱦᱤᱞᱳᱜ ᱵᱤᱫᱷᱟᱱ ᱦᱚᱪᱚ ᱟᱠᱟᱫ ᱟᱵᱚ ᱛᱟᱞᱟᱨᱮ, ᱱᱚᱣᱟ ᱟᱵᱚ ᱥᱟᱱᱛᱟᱲ ᱥᱚᱢᱟᱡᱽ ᱨᱮᱱᱟᱜ ᱮᱴᱮᱫ ᱠᱟᱱᱟ᱾ ᱟᱵᱚ ᱡᱟᱱᱛᱷᱟᱲ ᱨᱮ ᱥᱩᱠᱨᱤ ᱵᱚᱱ ᱠᱩᱴᱟᱹᱢ ᱠᱚ ᱠᱷᱟᱹᱛᱤᱨ ᱛᱮ, ᱥᱩᱠᱨᱤ ᱵᱚᱱ ᱢᱟᱜᱮ ᱠᱷᱟᱹᱛᱤᱨ ᱛᱮ, ᱟᱵᱚᱣᱟᱜ ᱱᱚᱜᱼᱚᱭ ᱥᱚᱨᱦᱟᱭ ᱦᱤᱡᱩᱜ ᱠᱟᱱᱟ, ᱥᱚᱨᱦᱟᱭ ᱨᱮ ᱜᱚᱲᱟ ᱵᱚᱸᱜᱟ ᱨᱮ ᱥᱩᱠᱨᱤ ᱵᱚᱱ ᱢᱟᱜ ᱠᱚ ᱠᱷᱟᱹᱛᱤᱨ ᱛᱮ, ᱥᱩᱠᱨᱤ ᱡᱤᱞ ᱵᱚᱱ ᱡᱚᱢ ᱠᱷᱟᱹᱛᱤᱨ ᱛᱮ, ᱱᱚᱣᱟ ᱫᱤᱥᱚᱢ ᱨᱮ ᱩᱱᱟᱹᱜ ᱛᱩᱲᱩᱠ ᱠᱚ ᱚᱵᱷᱤᱡᱟᱱ ᱦᱩᱭ ᱠᱟᱱᱟ, ᱟᱵᱚ ᱥᱟᱱᱛᱟᱲ ᱠᱤᱱᱛᱩ ᱵᱟᱠᱚ ᱛᱩᱲᱩᱠ ᱠᱟᱫ ᱵᱚᱱᱟ᱾ ᱥᱚᱢᱟᱡᱽ ᱨᱮᱱᱟᱜ ᱮᱴᱮᱫ ᱞᱤᱴᱟᱹ ᱮᱱ ᱦᱤᱞᱳᱜ ᱩᱱᱤ ᱴᱷᱮᱱᱮ ᱟᱹᱫᱟᱹᱭ ᱠᱟᱫᱟ, ᱦᱮᱸ, ᱱᱚᱣᱟ ᱟᱢ ᱵᱟᱛᱟᱣ ᱦᱩᱭᱩᱜ ᱛᱟᱢᱟ᱾ ᱠᱟᱹᱨᱤ ᱵᱟᱹᱪᱷᱤ ᱜᱟᱹᱭ ᱠᱷᱟᱹᱛᱤᱨ ᱛᱮᱵᱚᱱ ᱟᱵᱚ ᱩᱱᱟᱹᱜ ᱢᱟᱨᱟᱝ ᱯᱟᱯ ᱠᱟᱹᱢᱤ ᱵᱚᱛᱮ ᱟᱵᱚ ᱞᱤᱴᱟᱹ ᱟᱡ ᱫᱟᱹᱭᱮ ᱩᱯᱟᱹᱞ ᱦᱚᱪᱚ ᱞᱮᱫᱮ ᱠᱷᱟᱹᱛᱤᱨ ᱛᱮ ᱟᱵᱚ 12 ᱵᱚᱪᱷᱚᱨ ᱚᱱᱛᱚᱨ ᱠᱟᱹᱨᱤ ᱵᱟᱹᱪᱷᱤ ᱜᱟᱹᱭ ᱵᱚᱱ ᱠᱷᱟᱹᱛᱤᱨ ᱛᱮ ᱦᱤᱱᱫᱩ ᱵᱟᱠᱚ ᱦᱟᱛᱟᱣ ᱟᱠᱟᱫ ᱵᱚᱱᱟ᱾ ᱛᱮᱦᱮᱧ ᱥᱩᱠᱨᱤ ᱵᱟᱵᱚᱱ ᱡᱚᱢ ᱠᱚᱣᱟ, ᱦᱤᱱᱫᱩ ᱢᱟ ᱦᱟᱛᱟᱣ ᱜᱮᱭᱟᱵᱚᱱ, ᱟᱵᱚᱱ ᱠᱩᱲᱤ ᱜᱤᱫᱽᱨᱟᱹ ᱠᱚ ᱛᱩᱲᱩᱠ ᱠᱚ ᱦᱟᱛᱟᱣᱮᱫ ᱠᱚ ᱛᱟᱵᱚᱱᱟ ᱛᱚ᱾ ᱩᱱᱟᱹᱜ ᱱᱟᱢᱟᱞ ᱡᱷᱟᱢᱟᱞ ᱠᱚ ᱥᱮᱱ ᱠᱟᱱᱟ, ᱛᱩᱲᱩᱠ ᱠᱚ ᱚᱠᱚᱭ ᱦᱚᱸ, ᱦᱤᱱᱫᱩ ᱠᱚ ᱚᱠᱚᱭ ᱦᱚᱸ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱛᱤ ᱵᱟᱠᱚ ᱞᱟᱫᱮ ᱠᱟᱫᱟ᱾ ᱞᱟᱹᱭᱟ ᱠᱚ, "ᱟᱨᱮ ᱵᱟᱵᱟ, ᱱᱩᱠᱩ ᱫᱚ ᱥᱩᱠᱨᱤ ᱠᱚ ᱡᱚᱢ ᱠᱚᱣᱟ, ᱰᱟᱹᱝᱨᱤ ᱠᱚ ᱡᱚᱢ ᱠᱚᱣᱟ, ᱱᱟ, ᱱᱟ, ᱟᱢᱨᱮᱱ ᱦᱚᱲ ᱫᱚ ᱵᱟᱝᱟ᱾" ᱛᱟ ᱱᱚᱣᱟ ᱮᱴᱮᱫ ᱮᱱ ᱦᱤᱞᱳᱜ ᱠᱚᱨᱮ, ᱛᱚ ᱚᱱᱮ ᱚᱱᱟ ᱮᱴᱮᱫ ᱡᱚᱠᱷᱚᱱ ᱵᱟᱭ ᱤᱯᱟᱹᱜ ᱠᱟᱱᱟ, ᱞᱟᱹᱭᱫᱟ, "ᱪᱚᱞᱚ ᱛᱮ ᱢᱟᱹᱱᱢᱤ ᱠᱚ ᱩᱢᱩᱜ ᱠᱟᱱᱟ, ᱟᱞᱟᱝ ᱦᱚᱸᱞᱟᱝ ᱩᱢᱩᱜᱼᱟ᱾" ᱩᱱᱨᱮ ᱢᱮᱛᱟᱭ ᱠᱟᱱᱟ, "ᱩᱢ ᱟᱞᱟᱝ ᱦᱳ ᱱᱟᱹᱡᱤ, ᱱᱟᱲᱠᱟᱱ ᱟᱞᱟᱝ ᱦᱳ ᱱᱟᱹᱡᱤ, ᱟᱹᱜᱩᱭᱟᱞᱟᱝ ᱦᱳ ᱱᱟᱹᱡᱤ ᱚᱛᱮ ᱜᱚᱲ ᱦᱟᱥᱟ᱾" ᱫᱷᱟᱹᱨᱛᱤ ᱠᱷᱚᱱ ᱦᱟᱥᱟ ᱠᱤᱱ ᱤᱫᱤᱭᱟ᱾ ᱱᱚᱰᱮ ᱢᱟᱹᱱᱢᱤ ᱠᱚ ᱩᱢᱩᱜ ᱠᱟᱱᱟ, ᱥᱮᱨᱢᱟ ᱨᱮ ᱫᱮᱵᱚᱞᱳᱠ ᱠᱚ ᱩᱢᱩᱜ ᱠᱟᱱᱟ᱾ ᱚᱱᱟ ᱵᱚᱭᱦᱟ ᱥᱟᱹᱜᱟᱹᱭ ᱛᱮᱜᱮ ᱨᱚᱯᱚᱲ ᱠᱟᱱᱟ ᱠᱤᱱ᱾ ᱛᱟᱦᱞᱮ ᱢᱟᱹᱱᱢᱤ ᱞᱤᱴᱟᱹ ᱡᱚᱠᱷᱚᱱ ᱱᱚᱝᱠᱟ ᱟᱡ ᱫᱟᱹᱭ ᱯᱟᱸᱡᱟ ᱞᱟᱹᱜᱤᱫ ᱮ ᱪᱟᱞᱟᱣ ᱮᱱᱟ, ᱟᱡ ᱫᱟᱹᱭ ᱡᱚᱠᱷᱚᱱ ᱞᱤᱴᱟᱹ ᱯᱟᱸᱡᱟᱭ ᱪᱟᱞᱟᱣ ᱮᱱᱟ, ᱛᱟᱦᱞᱮ ᱱᱩᱠᱩ ᱫᱮᱵᱟᱞᱳᱠ ᱠᱚ ᱱᱚᱝᱠᱟ ᱡᱚᱠᱷᱚᱱ ᱠᱤᱯᱤ ᱠᱩᱝᱠᱤ ᱞᱮᱠᱟ ᱛᱟᱦᱮᱸᱭᱮᱱᱟ, ᱯᱟᱛᱟᱞᱯᱩᱨᱤ ᱨᱮ ᱥᱮᱱ ᱠᱟᱛᱮ ᱱᱩᱭᱟᱜ ᱥᱚᱱᱟ ᱨᱮᱱᱟᱜ ᱰᱟᱞᱟ ᱠᱚ ᱮᱢᱟᱫᱮᱭᱟ᱾ ᱪᱮᱫ ᱠᱚ ᱮᱢᱟᱫᱮᱭᱟ? ᱫᱟᱹᱣᱲᱟᱹ ᱠᱚ ᱮᱢᱟᱫᱮᱭᱟ, ᱡᱟᱦᱮᱨ ᱟᱭᱳᱣᱟᱜ ᱠᱟᱱᱟ, ᱡᱟᱦᱟᱸ ᱨᱮ ᱛᱩᱞ ᱠᱟᱛᱮ ᱟᱵᱚᱣᱟᱜ ᱵᱟᱯᱞᱟ ᱦᱩᱭᱩᱜᱼᱟ᱾ ᱟᱨ ᱪᱮᱫ ᱠᱚ ᱮᱢᱟᱫᱮᱭᱟ? ᱵᱟᱹᱦᱩ ᱠᱩᱲᱤ ᱥᱟᱠᱚᱢ ᱵᱚᱱ ᱮᱢᱟᱭᱟ, ᱥᱟᱠᱚᱢ ᱠᱚ ᱮᱢᱟᱫᱮᱭᱟ, ᱡᱟᱦᱮᱨ ᱮᱨᱟ ᱥᱟᱡᱽ ᱠᱟᱱᱟ᱾ ᱡᱟᱸᱜᱟ ᱨᱮ ᱯᱟᱹᱭᱲᱤ ᱠᱚ ᱮᱢᱟᱫᱮᱭᱟ, ᱦᱚᱴᱚᱜ ᱨᱮ ᱢᱟᱞᱟ ᱠᱚ ᱮᱢᱟᱫᱮᱭᱟ, ᱥᱚᱱᱟ ᱨᱮᱱᱟᱜ ᱢᱟᱞᱟ᱾ ᱯᱟᱛᱟᱞ ᱨᱮᱱ ᱯᱩᱨᱩᱥ, ᱯᱟᱛᱟᱞ ᱨᱮᱜᱮ ᱛᱚ ᱥᱚᱢᱯᱚᱫ ᱢᱮᱱᱟᱜᱼᱟ᱾ ᱥᱚᱱᱟ, ᱨᱩᱯᱟᱹ, ᱦᱤᱨᱟᱹ, ᱡᱚᱦᱚᱨᱚᱛ, ᱯᱟᱱᱟ, ᱪᱩᱱᱱᱤ, ᱚᱠᱟᱨᱮ ᱢᱮᱱᱟᱜᱼᱟ? ᱯᱟᱛᱟᱞ ᱨᱮ ᱢᱮᱱᱟᱜᱼᱟ᱾ ᱯᱟᱛᱟᱞ ᱨᱟᱡᱽ ᱨᱮ ᱱᱩᱠᱩ ᱠᱚ ᱥᱟᱡᱽ ᱠᱮᱫ ᱠᱚᱣᱟ᱾ ᱟᱨ ᱪᱮᱫ ᱠᱚ ᱮᱢ ᱠᱮᱫᱟ? ᱞᱤᱴᱟᱹ ᱠᱚ ᱮᱢᱟᱫᱮᱭᱟ ᱥᱟᱢᱟᱱᱚᱢ ᱠᱟᱹᱯᱤ᱾ ᱱᱚᱣᱟ ᱫᱚ ᱢᱟᱜ ᱞᱟᱹᱜᱤᱫ ᱫᱚ ᱵᱟᱝ᱾ ᱫᱷᱚᱨᱚᱢ ᱪᱮᱫ ᱠᱚ ᱮᱢᱟᱫᱮᱭᱟ? ᱦᱩᱰᱤᱧ ᱵᱚᱠᱚᱛ ᱛᱮᱫ ᱥᱚᱱᱟ ᱨᱮᱱᱟᱜ ᱥᱟᱢᱟᱱᱚᱢ ᱟᱜᱼᱥᱟᱨ ᱠᱚ ᱮᱢᱟᱫᱮᱭᱟ᱾ ᱛᱟᱦᱞᱮ ᱱᱩᱠᱩ ᱯᱟᱛᱟᱞᱯᱩᱨᱤ ᱩᱱᱤ ᱠᱟᱹᱯᱤ ᱜᱚᱜ ᱠᱟᱛᱮ, ᱩᱢ ᱱᱟᱲᱠᱟ ᱠᱟᱛᱮ, ᱡᱟᱦᱮᱨ ᱮᱨᱟ ᱫᱟᱹᱲᱩᱣᱟᱹ ᱫᱤᱯᱤᱞ ᱠᱟᱛᱮ, ᱡᱟᱸᱜᱟ ᱨᱮ ᱯᱟᱹᱭᱲᱤ ᱛᱚᱲᱟ ᱦᱚᱨᱚᱜ ᱠᱟᱛᱮ, ᱠᱟᱹᱯᱤ ᱢᱟ ᱠᱟᱹᱯᱤ ᱦᱳ ᱥᱟᱢᱟᱱᱚᱢ ᱠᱟᱹᱯᱤ, ᱛᱚᱲᱟ ᱢᱟ ᱛᱚᱲᱟ ᱦᱳ ᱨᱟᱸᱜᱟᱭᱱᱟᱹ ᱢᱟ ᱛᱚᱲᱟ᱾ ᱚᱠᱚᱭ ᱢᱟ ᱜᱚᱜ ᱠᱮᱫ ᱦᱳ ᱥᱟᱢᱟᱱᱚᱢ ᱠᱟᱹᱯᱤ, ᱚᱠᱚᱭ ᱢᱟᱭ ᱫᱤᱯᱤᱞ ᱠᱮᱫ ᱦᱳ, ᱦᱚᱨᱚᱜ ᱠᱮᱫ ᱦᱳ ᱨᱟᱸᱜᱟᱭᱱᱟᱹ ᱢᱟ ᱛᱚᱲᱟ᱾ ᱢᱟᱨᱟᱝ ᱵᱩᱨᱩᱭ ᱜᱚᱜ ᱠᱮᱫ ᱦᱳ ᱥᱟᱢᱟᱱᱚᱢ ᱠᱟᱹᱯᱤ, ᱡᱟᱦᱮᱨ ᱮᱨᱟ ᱦᱚᱨᱚᱜ ᱠᱮᱫ ᱦᱳ ᱨᱟᱸᱜᱟᱭᱱᱟᱹ ᱢᱟ ᱛᱚᱲᱟ᱾ ᱟᱵᱚ ᱯᱨᱚᱛᱛᱮᱠ ᱴᱷᱮᱱ ᱱᱚᱜᱼᱚᱭ ᱡᱮ ᱵᱟᱦᱟ ᱥᱮᱨᱮᱧ ᱛᱟᱵᱚᱱ, ᱵᱚᱸᱜᱟ ᱵᱩᱨᱩᱣᱟᱜ ᱠᱟᱛᱷᱟ ᱨᱚᱯᱚᱲ ᱛᱟᱞᱟᱛᱮ ᱱᱚᱣᱟ ᱠᱟᱹᱢᱤᱜ ᱠᱟᱱᱟ᱾ ᱫᱷᱚᱨᱚᱢ ᱠᱚ ᱮᱢᱟᱫᱮᱭᱟ ᱟᱜᱼᱥᱟᱨ, ᱱᱚᱣᱟ ᱟᱜᱼᱥᱟᱨ ᱥᱮᱨᱢᱟ ᱯᱩᱨᱤ ᱨᱮ ᱪᱟᱞᱟᱣ ᱮᱱᱟ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱟᱨᱟᱭᱮᱱᱟ, ᱱᱩᱠᱤᱱ ᱵᱟᱯᱞᱟ ᱞᱟᱹᱜᱤᱫ ᱦᱟᱺᱰᱤ ᱟᱵᱤᱥᱠᱟᱨ ᱮᱱᱟ᱾ ᱵᱟᱯᱞᱟ ᱠᱟᱛᱮ ᱦᱟᱺᱰᱤ ᱧᱩ ᱠᱟᱛᱮ ᱵᱩᱞ ᱠᱮᱫ ᱠᱤᱱ ᱛᱮ ᱟᱵᱚᱨᱮᱱ ᱦᱟᱯᱲᱟᱢ ᱠᱚ ᱚᱱᱟᱛᱮ ᱦᱟᱺᱰᱤ ᱠᱚ ᱧᱩᱭᱟ, ᱟᱵᱚᱨᱮᱱ ᱩᱯᱮᱞ ᱵᱚᱸᱜᱟ ᱚᱠᱚᱭ ᱦᱟᱺᱰᱤ ᱵᱟᱠᱚ ᱧᱩᱭᱟ᱾ ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨ, ᱫᱷᱚᱨᱚᱢ ᱥᱮᱵᱟ ᱠᱷᱚᱱᱟᱜ ᱟᱡ ᱜᱚᱜᱚ ᱠᱚ ᱵᱟᱲᱟᱭ ᱫᱚᱨᱠᱟᱨ᱾ ᱜᱚᱜᱚ ᱠᱚ ᱚᱠᱚᱭ ᱦᱚᱸ ᱦᱟᱺᱰᱤ ᱵᱟᱠᱚ ᱧᱩᱭᱟ, ᱯᱟᱹᱣᱨᱟᱹ ᱫᱚ ᱥᱟᱺᱜᱤᱧ ᱨᱮᱱᱟᱜ ᱠᱟᱛᱷᱟ᱾ ᱦᱟᱺᱰᱤ ᱠᱚ ᱫᱚᱦᱚᱭᱟ, ᱦᱟᱺᱰᱤ ᱫᱚ ᱵᱚᱸᱜᱟᱣᱟᱜ ᱠᱟᱱᱟ, ᱦᱟᱯᱲᱟᱢ ᱠᱚᱠᱚ ᱧᱩᱭᱟ᱾ ᱚᱠᱚᱭ ᱫᱚᱦᱚ ᱞᱮᱫᱟ? ᱢᱤᱫ ᱥᱚᱢᱚᱭ ᱡᱚᱠᱷᱚᱱ ᱯᱤᱞᱪᱩ ᱵᱩᱰᱷᱤ ᱱᱚᱣᱟᱭ ᱫᱚᱦᱚ ᱞᱮᱫᱟ, ᱨᱟᱹᱱᱩ ᱟᱹᱜᱩ ᱠᱟᱛᱮ ᱨᱮ ᱪᱟᱯᱟᱫ ᱠᱟᱭ ᱫᱚᱦᱚ ᱦᱚᱪᱚ ᱞᱮᱫᱮᱭᱟ᱾ ᱛᱟᱭᱚᱢ ᱫᱟᱨᱟᱢ ᱨᱮ ᱞᱤᱴᱟᱹᱭ ᱢᱮᱱ ᱠᱮᱫᱟ, "ᱫᱮᱵᱟᱞᱳ ᱵᱷᱟᱵᱽ ᱨᱮ ᱚᱠᱟ ᱞᱮᱠᱟ ᱯᱮ ᱠᱟᱹᱢᱤ ᱠᱟᱫᱟ, ᱢᱟᱱᱣᱟ ᱵᱷᱟᱵᱽ ᱨᱤᱧ ᱟᱬᱜᱚ ᱠᱮᱫ ᱯᱮᱭᱟ, ᱢᱟᱹᱱᱢᱤ ᱚᱱᱠᱟ ᱟᱞᱚᱯᱮ ᱠᱟᱹᱢᱤᱭᱟ᱾ ᱫᱮᱵᱟᱞᱳ ᱵᱷᱟᱵᱽ ᱨᱮ ᱵᱚᱭᱦᱟ ᱵᱚᱭᱦᱟᱧ ᱧᱟᱯᱟᱢ ᱞᱮᱫ ᱯᱮᱭᱟ, ᱵᱟᱯᱞᱟ ᱞᱮᱫ ᱯᱮᱭᱟ, ᱫᱚᱨᱠᱟᱨ ᱦᱩᱭ ᱞᱮᱱᱟ, ᱢᱟᱹᱱᱢᱤ ᱵᱟᱠᱚ ᱛᱟᱦᱮᱸ ᱠᱟᱱᱟ᱾ ᱱᱤᱛᱚᱜ ᱟᱯᱮ, ᱱᱤᱛᱚᱜ ᱥᱟᱹᱜᱟᱹᱭ ᱨᱮ ᱟᱵᱚ ᱵᱚᱭᱦᱟ ᱵᱚᱭᱦᱟ ᱟᱞᱚᱯᱮ ᱵᱟᱯᱞᱟᱜᱼᱟ᱾" ᱱᱩᱠᱩ ᱵᱚᱭᱦᱟ ᱵᱚᱭᱦᱟ ᱵᱟᱵᱚᱱ ᱵᱟᱯᱞᱟᱜ ᱠᱷᱟᱹᱛᱤᱨ ᱛᱮ ᱟᱵᱚ ᱡᱟᱹᱛᱤ ᱛᱟᱞᱟᱨᱮ ᱵᱚᱨᱚᱡ ᱨᱳᱜᱽ ᱵᱟᱹᱱᱩᱜᱼᱟ᱾ ᱢᱤᱫᱴᱟᱝ ᱱᱚᱝᱠᱟ ᱵᱚᱝᱥᱚ ᱵᱟᱹᱱᱩᱜᱼᱟ ᱡᱟᱦᱟᱸ ᱵᱚᱝᱥᱚ ᱨᱮ ᱵᱟᱹᱛᱤ ᱧᱮᱞ ᱦᱚᱲ ᱵᱟᱹᱱᱩᱜ ᱠᱚᱣᱟ, ᱡᱚᱛᱚ ᱦᱚᱲ ᱢᱮᱱᱟᱜ ᱠᱚᱣᱟ᱾ ᱟᱵᱚᱣᱟᱜ ᱱᱚᱣᱟ ᱢᱤᱫ ᱯᱟᱹᱨᱤᱥ ᱨᱮ ᱵᱟᱯᱞᱟ ᱵᱟᱝ ᱦᱩᱭᱩᱜ ᱠᱷᱟᱹᱛᱤᱨ ᱛᱮ ᱟᱵᱚᱣᱟᱜ ᱵᱚᱝᱥᱚ ᱨᱮ ᱜᱤᱫᱽᱨᱟᱹ ᱮᱱᱮᱡ ᱠᱚ ᱵᱟᱹᱱᱩᱜ ᱠᱚᱣᱟ᱾ ᱱᱚᱣᱟ ᱢᱤᱫᱴᱟᱝ ᱚᱱᱟ ᱞᱤᱴᱟᱹᱭ ᱮᱢᱵᱟᱨᱜᱳ ᱠᱮᱫᱟ ᱡᱮ ᱵᱟᱝ, ᱟᱯᱮ ᱟᱞᱚᱯᱮ ᱵᱟᱯᱞᱟᱜᱼᱟ᱾ ᱛᱟᱦᱞᱮ ᱱᱩᱭ ᱦᱚᱲ ᱠᱟᱹᱯᱤ ᱜᱚᱜ ᱠᱟᱛᱮ ᱠᱚ ᱦᱮᱡ ᱱᱟᱠᱚ, ᱚᱠᱟ ᱨᱮᱵᱚᱱ ᱧᱟᱢᱟ? ᱟᱨ ᱢᱤᱫᱴᱟᱝ ᱵᱟᱦᱟ ᱵᱚᱱ ᱥᱮᱨᱮᱧ ᱞᱮᱜᱮ᱾ ᱟᱸᱡᱚᱢᱟᱢ ᱢᱟ, ᱦᱚᱴᱚᱜ ᱨᱟᱹᱯᱩᱫ ᱠᱟᱱ ᱛᱤᱧ ᱵᱟᱵᱟ, ᱚᱱᱟ ᱵᱮᱥᱤ ᱵᱟᱹᱧ ᱥᱮᱨᱮᱧᱟ᱾ ᱛᱚᱠᱚᱭ ᱢᱟᱭ ᱜᱚᱜ ᱠᱮᱫ ᱦᱚ ᱥᱟᱢᱟᱱᱟᱢ ᱠᱟᱹᱯᱤ, ᱛᱚᱠᱚᱭ ᱢᱟᱭ ᱜᱚᱜ ᱠᱮᱫ ᱦᱚ ᱥᱟᱢᱟᱱᱟᱢ ᱠᱟᱹᱯᱤ, ᱛᱚᱠᱚᱭ ᱢᱟᱭ ᱫᱤᱯᱤᱞ ᱠᱮᱫ ᱦᱚ ᱠᱤᱛᱟᱹ ᱠᱟᱹᱰᱷᱩᱢ ᱪᱮᱛᱟᱱ ᱥᱚᱱᱮᱨ ᱰᱟᱞᱟ ᱢᱟᱱᱟ ᱥᱤᱨᱚᱢ ᱡᱚᱱᱚᱜ᱾ ᱠᱤᱛᱟᱹ ᱠᱟᱹᱰᱷᱩᱢ ᱪᱮᱛᱟᱱ ᱥᱚᱱᱮᱨ ᱰᱟᱞᱟ ᱢᱟᱱᱟ ᱥᱤᱨᱚᱢ ᱡᱚᱱᱚᱜ᱾ ᱢᱟᱨᱟᱝ ᱵᱩᱨᱩᱭ ᱜᱚᱜ ᱠᱮᱫᱟᱭ ᱥᱟᱢᱟᱱᱚᱢ ᱠᱟᱹᱯᱤ, ᱢᱟᱨᱟᱝ ᱵᱩᱨᱩᱭ ᱜᱚᱜ ᱠᱮᱫᱟᱭ ᱥᱟᱢᱟᱱᱚᱢ ᱠᱟᱹᱯᱤ, ᱡᱟᱦᱮᱨ ᱮᱨᱟᱭ ᱫᱤᱯᱤᱞ ᱠᱮᱫᱟ ᱠᱤᱛᱟᱹ, ᱠᱟᱹᱰᱷᱩᱢ ᱪᱮᱛᱟᱱ ᱥᱚᱱᱮᱨ ᱰᱟᱞᱟ ᱢᱟᱱᱟ ᱥᱤᱨᱚᱢ ᱡᱚᱱᱚᱜ᱾ ᱠᱤᱛᱟᱹ ᱠᱟᱹᱰᱷᱩᱢ ᱪᱮᱛᱟᱱ ᱥᱚᱱᱮᱨ ᱰᱟᱞᱟ ᱢᱟᱱᱟ ᱥᱤᱨᱚᱢ ᱡᱚᱱᱚᱜ᱾ ᱡᱚᱦᱟᱨ ᱜᱚᱸᱥᱟᱭ ᱢᱟᱨᱟᱝ ᱵᱩᱨᱩ, ᱤᱱᱟᱹᱜ ᱠᱷᱟᱴᱚ ᱜᱮᱵᱚᱱ ᱥᱮᱨᱮᱧᱟ᱾ ᱛᱟᱦᱞᱮ ᱚᱱᱮ ᱚᱱᱟ ᱟᱵᱚ ᱚᱠᱟ ᱨᱮᱵᱚᱱ ᱧᱟᱢᱟ ᱱᱚᱣᱟ ᱠᱟᱛᱷᱟ? ᱠᱟᱛᱷᱟ ᱨᱮᱱᱟᱜ ᱠᱟᱛᱷᱟ ᱠᱟᱱᱟ᱾ ᱟᱵᱚᱣᱟᱜ ᱫᱷᱟᱹᱨᱛᱤ ᱯᱩᱨᱤ ᱨᱮ ᱛᱤᱱᱟᱹᱜ ᱦᱟᱱᱛᱮ ᱱᱟᱛᱮ ᱵᱤᱜᱚᱲ ᱦᱩᱭ ᱠᱟᱱᱟ, ᱢᱮᱱᱠᱷᱟᱱ ᱦᱟᱱᱟ ᱱᱟᱣᱟ ᱡᱚᱛᱚ ᱢᱩᱪᱟᱹᱫ ᱟᱠᱟᱱ ᱨᱮᱦᱚᱸ ᱟᱵᱚᱣᱟᱜ ᱵᱟᱦᱟ ᱥᱮᱨᱮᱧ ᱵᱟᱝ ᱢᱩᱪᱟᱹᱫ ᱟᱠᱟᱱᱟ᱾ ᱵᱟᱦᱟ ᱥᱮᱨᱮᱧ, ᱫᱟᱸᱥᱟᱭ ᱥᱮᱨᱮᱧ ᱵᱟᱝ ᱢᱩᱪᱟᱹᱫ ᱟᱠᱟᱱ ᱠᱷᱟᱹᱛᱤᱨ ᱛᱮ ᱱᱩᱱᱟᱹᱜ ᱚᱵᱷᱤᱡᱟᱱ ᱟᱠᱟᱱ ᱨᱮᱦᱚᱸ ᱟᱵᱚ ᱥᱟᱱᱛᱟᱲ ᱡᱟᱹᱛᱤ ᱵᱟᱵᱚᱱ ᱢᱩᱪᱟᱹᱫ ᱟᱠᱟᱱᱟ᱾ ᱟᱵᱚᱣᱟᱜ ᱥᱚᱢᱟᱡᱽ ᱛᱟᱞᱟᱨᱮ ᱜᱚᱜᱚ ᱠᱚ ᱪᱮᱫ ᱨᱩᱯ ᱨᱮ ᱢᱮᱱᱟᱜ ᱠᱚᱣᱟ? ᱵᱟᱨᱭᱟ ᱨᱩᱯ ᱢᱮᱱᱟᱜᱼᱟ ᱱᱩᱠᱩᱣᱟᱜ᱾ ᱢᱤᱫᱴᱟᱝ ᱦᱩᱭᱩᱜ ᱠᱟᱱᱟ ᱡᱟᱦᱮᱨ ᱮᱨᱟ ᱨᱩᱯ ᱨᱮ, ᱱᱩᱭ ᱫᱚ ᱜᱚᱜᱚ ᱠᱟᱱᱟᱭ᱾ ᱢᱤᱫᱴᱟᱝ ᱫᱚ ᱪᱷᱤᱛᱟᱹ ᱠᱟᱱᱟᱭ, ᱱᱩᱭ ᱫᱚ ᱫᱟᱹᱭ ᱨᱩᱯ ᱨᱮ ᱢᱮᱱᱟᱭᱟ᱾ ᱪᱷᱤᱛᱟᱹ ᱫᱚ ᱚᱠᱚᱭ ᱠᱟᱱᱟᱭ? ᱡᱟᱦᱮᱨ ᱮᱨᱟᱭ ᱢᱟᱱᱣᱟ ᱜᱚᱲᱚᱢ ᱠᱟᱱᱟᱭ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱡᱟᱦᱟᱸ ᱦᱚᱯᱚᱱ ᱠᱚ ᱦᱩᱭᱱᱟ, ᱢᱚᱬᱮ ᱠᱚᱲᱟ ᱛᱩᱨᱩᱭ ᱠᱩᱲᱤ ᱠᱚ ᱦᱩᱭ ᱞᱮᱱᱟ᱾ ᱢᱚᱬᱮ ᱡᱚᱲ ᱫᱚ ᱢᱤᱫ ᱠᱚᱲᱟ ᱢᱤᱫ ᱠᱩᱲᱤ ᱠᱚ ᱦᱩᱭ ᱞᱮᱱᱟ, ᱢᱚᱬᱮ ᱠᱚ ᱠᱚᱲᱟ ᱠᱚ, ᱟᱨ ᱢᱤᱫᱴᱟᱝ ᱠᱩᱲᱤ, ᱟᱨ ᱢᱤᱫᱴᱟᱝ ᱮᱥᱠᱟᱨ ᱦᱮᱡ ᱞᱮᱱᱟ, ᱩᱱᱤ ᱫᱚ ᱩᱱᱠᱩ ᱱᱤᱭᱮ ᱛᱩᱨᱩᱭ ᱠᱚ, ᱠᱩᱲᱤ ᱠᱚᱠᱚ ᱛᱩᱨᱩᱭ ᱠᱚᱣᱟ᱾ ᱱᱩᱠᱩ ᱢᱚᱬᱮ ᱠᱚ ᱛᱩᱨᱩᱭ ᱠᱚ ᱨᱩᱯ ᱨᱮ ᱯᱳᱭᱞᱳ ᱜᱚᱲᱚᱢ ᱫᱚ ᱪᱷᱤᱛᱟᱹ ᱠᱟᱱᱟᱭ᱾ ᱚᱱᱟ ᱪᱷᱤᱛᱟᱹ ᱱᱤᱭᱮ ᱜᱮ ᱥᱮᱨᱮᱧ, ᱮᱱᱮᱡ ᱥᱮᱨᱮᱧ, ᱩᱱᱟᱹᱜ ᱵᱚᱸᱜᱟ ᱥᱮᱨᱮᱧ ᱛᱟᱵᱚᱱ ᱰᱷᱮᱨ᱾ ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱦᱳ, ᱪᱮᱛᱮ ᱛᱮᱫᱚ ᱵᱩᱭᱩᱢ ᱞᱟᱲᱢᱟᱜ ᱠᱟᱱ, ᱛᱚᱣᱟ ᱛᱮᱫᱚ ᱪᱷᱤᱛᱟᱹᱢ ᱜᱩᱜᱩᱨᱤᱡ ᱠᱟᱱ ᱦᱳ, ᱫᱟᱦᱮ ᱛᱮᱫᱚ ᱵᱩᱭᱩᱢ ᱞᱟᱲᱢᱟᱜ ᱠᱟᱱ᱾ ᱚᱠᱚᱭ ᱢᱮᱛᱟᱭ ᱠᱟᱱᱟ? ᱡᱟᱦᱮᱨ ᱮᱨᱟ ᱪᱷᱤᱛᱟᱹᱭ ᱥᱤᱠᱟᱹᱣᱮ ᱠᱟᱱᱟ, ᱜᱚᱲᱚᱢ ᱛᱮᱫ ᱠᱩᱲᱤ ᱥᱤᱠᱟᱹᱣᱮ ᱠᱟᱱᱟ᱾ ᱛᱟᱦᱞᱮ ᱢᱟᱹᱱᱢᱤᱭᱟᱜ ᱡᱚᱱᱚᱢ ᱦᱩᱭᱱᱟ, ᱜᱚᱲᱚᱢ ᱯᱟᱴᱟ ᱦᱩᱭᱱᱟ ᱫᱮᱵᱟᱞᱳᱣᱟ᱾ ᱱᱚᱜᱼᱚᱭ ᱡᱮ ᱜᱚᱲᱚᱢ ᱯᱟᱴᱷᱮᱡ ᱠᱟᱱᱟ, ᱚᱠᱟ ᱠᱷᱚᱱ ᱦᱮᱡ ᱟᱠᱟᱱᱟ? ᱟᱵᱚᱨᱮᱱ ᱛᱤᱱᱟᱹᱜ ᱦᱚᱲ ᱢᱮᱱᱟᱜ ᱵᱚᱱᱟ, ᱢᱤᱫ ᱦᱚᱲ ᱜᱚᱲᱚᱢ ᱵᱮᱜᱚᱨ ᱵᱟᱹᱱᱩᱜ ᱵᱚᱱᱟ, ᱢᱤᱫᱴᱟᱝ ᱦᱚᱲ ᱪᱷᱟᱹᱴᱭᱟᱹᱨ ᱵᱮᱜᱚᱨ ᱵᱟᱹᱱᱩᱜ ᱵᱚᱱᱟ᱾ ᱪᱷᱟᱹᱴᱭᱟᱹᱨ ᱦᱩᱭᱩᱜ ᱠᱟᱱᱟ ᱟᱵᱚ ᱥᱟᱹᱨᱤ ᱫᱷᱚᱨᱚᱢ ᱨᱮᱱᱟᱜ ᱫᱤᱠᱠᱷᱟ ᱠᱟᱱᱟ, ᱥᱟᱹᱨᱤ ᱫᱷᱚᱨᱚᱢ ᱨᱮ ᱥᱩᱯᱨᱩᱫ ᱠᱟᱱᱟ᱾ ᱢᱤᱫᱴᱟᱝ ᱦᱚᱲ ᱟᱵᱚ ᱵᱤᱱᱟᱹ ᱥᱟᱹᱨᱤ ᱫᱷᱚᱨᱚᱢ ᱨᱮᱱᱟᱜ ᱥᱩᱯᱨᱩᱫ ᱵᱮᱜᱚᱨ ᱵᱟᱹᱱᱩᱜ ᱵᱚᱱᱟ᱾ ᱮᱱᱟᱝ ᱟᱵᱚᱨᱮᱱ ᱯᱟᱨᱜᱟᱱᱟ ᱵᱟᱵᱟᱭ ᱞᱟᱹᱭ ᱠᱮᱫᱟ, ᱱᱚᱣᱟ ᱫᱚ ᱥᱚᱢᱚᱭ ᱢᱚᱠᱛᱚ ᱨᱮ ᱱᱚᱣᱟ ᱠᱚᱨᱟᱣ᱾ ᱟᱪᱪᱷᱟ, ᱟᱪᱪᱷᱟ, ᱴᱷᱤᱠ, ᱚᱱᱟ ᱪᱟᱞᱟᱜ ᱴᱷᱤᱠ᱾ ᱛᱟᱦᱞᱮ ᱠᱷᱟᱱ ᱱᱚᱝᱠᱟ ᱜᱚᱲᱚᱢ ᱯᱟᱴᱷᱟ ᱠᱟᱱᱟ ᱱᱩᱠᱩᱣᱟᱜ᱾ ᱱᱩᱠᱩᱣᱟᱜ ᱵᱟᱯᱞᱟ ᱦᱩᱭᱱᱟ᱾ ᱚᱱᱟ ᱪᱷᱤᱛᱟᱹ ᱜᱚᱲᱚᱢ ᱯᱟᱴᱷᱟ ᱠᱷᱟᱹᱛᱤᱨ ᱛᱮ ᱟᱵᱚ ᱢᱟᱹᱱᱢᱤᱭᱟᱜ ᱥᱚᱸᱜᱮ ᱠᱟᱹᱢᱤ ᱦᱚᱨᱟ ᱨᱮ ᱱᱚᱣᱟ ᱫᱮᱵᱟᱞᱳᱠ ᱠᱚᱣᱟᱜ ᱥᱟᱹᱜᱟᱹᱭ ᱛᱮᱭᱟᱨ ᱟᱠᱟᱱᱟ᱾ ᱟᱵᱚᱨᱮᱱ ᱡᱟᱦᱟᱸᱭ ᱜᱚᱲᱚᱢ ᱠᱟᱱ ᱫᱚᱭ, ᱡᱟᱦᱮᱨ ᱵᱩᱰᱷᱤ ᱨᱮᱱ ᱜᱚᱲᱚᱢ ᱦᱩᱭᱩᱜ ᱠᱟᱱᱟᱭ ᱪᱷᱤᱛᱟᱹ, ᱢᱟᱨᱟᱝ ᱵᱩᱨᱩ ᱨᱮᱱ ᱜᱚᱲᱚᱢ ᱦᱩᱭᱩᱜ ᱠᱟᱱᱟᱭ ᱞᱤᱴᱟᱹ ᱠᱟᱹᱛᱨᱤ᱾ ᱚᱱᱟ ᱫᱚ ᱯᱳᱭᱞᱳ ᱠᱚᱲᱟ ᱧᱩᱛᱩᱢ ᱨᱮ ᱞᱤᱴᱟᱹ ᱠᱟᱹᱛᱨᱤ, ᱞᱤᱴᱟᱹ ᱧᱩᱛᱩᱢ ᱛᱮ᱾ ᱱᱩᱭ ᱫᱚ ᱵᱩᱰᱷᱟᱹ ᱵᱟᱵᱟ ᱠᱤᱱ ᱢᱮᱛᱟᱭ ᱠᱟᱱᱟ, ᱵᱟᱵᱟ ᱠᱟᱱ ᱛᱟᱹᱠᱤᱱᱟᱭ ᱠᱤᱱ᱾ ᱚᱱᱟᱛᱮ ᱟᱡ ᱵᱟᱵᱟ ᱜᱚᱲᱚᱢ ᱯᱟᱴᱷᱟ᱾ ᱚᱠᱚᱭ ᱞᱟᱹᱭ ᱠᱮᱫᱟ? ᱴᱷᱟᱹᱠᱩᱨᱮ ᱢᱮᱱ ᱠᱮᱫᱟ ᱡᱮ ᱯᱳᱭᱞᱳ ᱡᱟᱦᱟᱸᱭ ᱢᱟᱹᱱᱢᱤ ᱠᱚ ᱦᱩᱭᱩᱜᱼᱟ, ᱟᱵᱮᱱᱟᱜ ᱧᱩᱛᱩᱢ ᱦᱟᱛᱟᱣ ᱵᱮᱱ ᱟᱨ ᱫᱷᱚᱨᱚᱢ ᱧᱩᱛᱩᱢ ᱦᱟᱹᱴᱤᱧᱟᱭ ᱵᱮᱱ, ᱢᱟᱱᱮ ᱦᱩᱰᱤᱧ ᱠᱚᱲᱟ ᱡᱟᱦᱟᱸᱭ᱾ ᱛᱟᱦᱞᱮ ᱱᱩᱠᱩᱣᱟᱜ ᱵᱟᱯᱞᱟ ᱦᱩᱭᱱᱟ, ᱦᱟᱨᱟᱭᱮᱱᱟ ᱠᱚ, ᱵᱩᱨᱩᱭᱮᱱᱟ ᱠᱚ, ᱢᱚᱬᱮ ᱠᱚ ᱛᱩᱨᱩᱭ ᱠᱚ ᱟᱯᱟᱛ ᱱᱟᱠᱚ᱾ ᱪᱤᱠᱟᱹᱛᱮ ᱵᱟᱯᱞᱟ ᱦᱩᱭᱱᱟ? ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱟᱹᱭᱡᱟᱹ ᱠᱷᱟᱹᱯᱟᱹᱨᱤ ᱥᱤᱨᱡᱚᱱ ᱮᱱᱟ᱾ ᱥᱤᱨᱡᱚᱱ ᱮᱱ ᱠᱷᱟᱱ ᱫᱚ ᱱᱩᱠᱤᱱ ᱠᱩᱲᱤ ᱨᱟᱹᱜᱤ ᱠᱟᱛᱮ ᱵᱩᱰᱷᱤ ᱠᱩᱲᱤ ᱤᱫᱤ ᱠᱮᱫ ᱠᱚᱣᱟᱭ, ᱟᱨ ᱵᱟᱵᱟ ᱦᱚᱸ ᱨᱟᱹᱜᱤ ᱠᱟᱛᱮ ᱜᱤᱫᱽᱨᱟᱹ ᱥᱩᱲᱩ ᱠᱚᱭ ᱵᱤᱨ ᱛᱮ ᱟᱹᱜᱩ ᱠᱮᱫ ᱠᱚᱣᱟᱭ᱾ ᱵᱩᱰᱷᱤ ᱞᱟᱹᱭ ᱠᱮᱫᱟ, "ᱦᱟᱱᱟ ᱠᱷᱟᱸᱰᱮᱨᱟ ᱵᱤᱨ ᱥᱮᱫ ᱟᱞᱚᱯᱮ ᱪᱟᱞᱟᱜᱼᱟ, ᱚᱱᱛᱮ ᱞᱚᱭᱚᱢ ᱡᱚᱞᱚ ᱡᱷᱟᱢᱯᱟ ᱡᱚᱞᱚ ᱢᱮᱱᱟᱜ ᱠᱚᱣᱟ, ᱜᱩᱛᱨᱩ ᱥᱮᱛᱟ ᱢᱮᱱᱟᱜ ᱠᱚᱣᱟ, ᱜᱮᱨ ᱯᱮᱭᱟ ᱠᱚ᱾" ᱟᱯᱟᱞᱮᱫ ᱠᱟᱛᱷᱟ᱾ ᱵᱩᱰᱷᱤ ᱞᱟᱹᱭ ᱠᱮᱫᱟ, "ᱥᱩᱲᱩ ᱠᱚᱭ ᱵᱤᱨ ᱥᱮᱫ ᱟᱞᱚᱯᱮ ᱪᱟᱞᱟᱜᱼᱟ, ᱟᱨ ᱞᱟᱹᱵᱨᱩ ᱥᱟᱫᱚᱢ ᱜᱩᱛᱨᱩ ᱥᱮᱛᱟ ᱢᱮᱱᱟᱜ ᱠᱚᱣᱟ, ᱜᱮᱜᱮᱨᱟ ᱠᱚ᱾" ᱛᱟᱦᱞᱮ ᱠᱚᱲᱟ ᱦᱚᱸ ᱵᱟᱠᱚ ᱪᱟᱞᱟᱜᱼᱟ, ᱠᱩᱲᱤ ᱜᱤᱫᱽᱨᱟᱹ ᱵᱟᱠᱚ ᱪᱟᱞᱟᱜᱼᱟ᱾ ᱥᱮᱨᱢᱟ ᱯᱩᱨᱤ ᱞᱤᱴᱟᱹ ᱥᱮᱱ ᱠᱟᱛᱮ ᱴᱷᱟᱹᱠᱩᱨᱮ ᱢᱮᱛᱟ ᱫᱮᱭᱟᱭ, "ᱮ ᱦᱳ ᱜᱚᱸᱥᱟᱭ, ᱢᱚᱧᱪᱚᱯᱩᱨᱤ ᱨᱮ ᱱᱩᱠᱩ ᱟᱢᱨᱮᱱ ᱦᱟᱹᱴᱤᱧ ᱢᱟᱱᱣᱟ ᱦᱚᱯᱚᱱ ᱠᱚ ᱦᱟᱨᱟ ᱡᱩᱣᱟᱹᱱ ᱟᱠᱟᱱᱟ᱾ ᱱᱩᱠᱩ ᱵᱚᱭᱦᱟ ᱥᱟᱹᱜᱟᱹᱭ ᱨᱤᱧ ᱟᱫ ᱟᱠᱟᱫ ᱠᱚᱣᱟ᱾ ᱥᱩᱲᱩᱠᱩᱡ ᱵᱤᱨ ᱠᱷᱟᱸᱰᱮᱨᱟ ᱵᱤᱨ ᱨᱮ ᱢᱮᱱᱟᱜ ᱠᱚᱣᱟ᱾ ᱢᱤᱫᱴᱟᱝ ᱫᱚᱭ ᱦᱩᱰᱤᱧ ᱜᱮᱭᱟ, ᱢᱚᱬᱮ ᱜᱚᱴᱟᱝ ᱫᱚᱠᱚ ᱡᱩᱣᱟᱹᱱ ᱟᱠᱟᱱᱟ᱾ ᱠᱚᱲᱟ ᱠᱚ ᱥᱟᱨᱡᱚᱢ ᱯᱚᱦᱟ ᱠᱚ ᱦᱟᱨᱟ ᱟᱠᱟᱱᱟ, ᱠᱩᱲᱤ ᱠᱚ ᱮᱫᱮᱞ ᱠᱟᱯᱟᱴ ᱠᱚ ᱡᱷᱟᱢᱟᱴ ᱟᱠᱟᱱᱟ᱾ ᱚᱱᱠᱟᱱ ᱟᱯᱟᱞᱮᱫ ᱠᱟᱛᱷᱟ, ᱵᱚᱸᱜᱟ ᱠᱟᱛᱷᱟ ᱢᱮᱱᱟᱜ ᱛᱟᱵᱚᱱᱟ᱾ ᱛᱟᱦᱞᱮ ᱪᱮᱫ ᱤᱧ ᱪᱤᱠᱟᱹᱭᱟ? ᱞᱟᱹᱭᱫᱟᱭ, ᱤᱧ ᱥᱮᱨᱢᱟᱯᱩᱨᱤ ᱠᱷᱚᱱ ᱢᱤᱫᱴᱟᱝ ᱢᱩᱨᱩᱢ ᱦᱚᱯᱚᱱᱤᱧ ᱠᱩᱞᱮ ᱠᱟᱱᱟ, ᱡᱮᱞ ᱦᱚᱯᱚᱱ, ᱱᱩᱭ ᱟᱯᱮ ᱠᱚᱲᱟ ᱠᱚ ᱥᱮᱸᱫᱽᱨᱟ ᱠᱟᱛᱮᱫ ᱠᱩᱲᱤ ᱠᱚ ᱴᱷᱮᱱᱮ ᱫᱟᱹᱲ ᱯᱟᱨᱚᱢᱚᱜᱼᱟ, ᱥᱩᱲᱩᱠᱩᱡ ᱵᱤᱨ ᱛᱮ ᱥᱮᱱᱚᱜᱼᱟᱭ᱾ ᱱᱩᱭᱟᱜ ᱢᱟᱭᱟᱢ ᱯᱤᱪᱷᱟᱹ ᱠᱟᱛᱮᱫ ᱢᱩᱡ ᱠᱚ, ᱟᱨ ᱵᱚᱸᱜᱟ ᱢᱮᱛᱟᱫ ᱠᱚᱣᱟ, ᱟᱯᱮ ᱢᱩᱡ ᱨᱩᱯ ᱛᱮ ᱫᱚᱝᱜᱚᱫᱚᱜ ᱯᱮ, ᱛᱤᱨᱭᱟᱹᱜ ᱯᱮ᱾ ᱛᱚ ᱱᱩᱭ ᱡᱚᱠᱷᱚᱱ ᱩᱱᱤ ᱡᱮᱞ ᱦᱚᱯᱚᱱ, ᱢᱟᱱᱮ ᱢᱩᱨᱩᱢ ᱥᱮ ᱦᱚᱨᱤᱱ ᱦᱚᱯᱚᱱ, ᱦᱚᱨᱤᱱ, ᱯᱟᱹᱴᱤᱥ ᱦᱚᱨᱤᱱ, ᱱᱩᱠᱩ ᱛᱟᱞᱟᱨᱮ ᱟᱹᱪᱩᱨᱚᱜ ᱠᱟᱱᱟᱭ, ᱢᱚᱬᱮ ᱠᱚᱠᱚ ᱛᱮᱨᱟᱝ ᱠᱮᱫᱮᱭᱟ᱾ ᱟᱜᱼᱥᱟᱨ ᱢᱟ ᱩᱱᱠᱩ ᱴᱷᱮᱱ ᱛᱟᱦᱮᱸ ᱠᱟᱱ, ᱟᱡ ᱫᱚ ᱤᱭᱟᱹᱭ ᱵᱮᱱᱟᱣᱟᱫ ᱠᱚ ᱛᱟᱦᱮᱱ, ᱯᱤᱞᱪᱩ ᱦᱟᱲᱟᱢᱮ ᱵᱮᱱᱟᱣᱟᱫ ᱠᱚ ᱛᱟᱦᱮᱱ᱾ ᱛᱟᱦᱞᱮ ᱱᱩᱭ ᱫᱚ ᱦᱟᱱᱮ ᱠᱮᱲᱮᱵ ᱠᱮᱲᱮᱵ ᱫᱟᱹᱲ ᱠᱟᱛᱮ ᱥᱩᱨᱩᱠᱩᱡ ᱵᱤᱨ ᱛᱮ ᱪᱟᱞᱟᱣ ᱮᱱᱟᱭ᱾ ᱠᱚᱲᱟ ᱠᱚ ᱯᱟᱨᱚᱢ ᱥᱮᱱ ᱠᱟᱛᱮ ᱠᱚ ᱥᱮ ᱫᱟᱹᱲ, ᱩᱱᱠᱩᱣᱟᱜ ᱞᱟᱜᱟ ᱧᱮᱞᱛᱮ ᱥᱟᱹᱞ ᱠᱚ, ᱢᱟᱱᱮ ᱵᱤᱨ ᱠᱟᱰᱟ ᱠᱚ ᱡᱟᱲᱟᱯ ᱡᱟᱲᱟᱯ ᱫᱚᱢᱮ ᱠᱚ ᱫᱟᱹᱲ ᱠᱟᱫᱟ, ᱵᱚᱛᱚᱨ ᱦᱚᱪᱚ ᱟᱠᱟᱫ ᱠᱚᱣᱟ ᱠᱚ ᱛᱚ᱾ ᱠᱩᱞ ᱛᱟᱹᱨᱩᱵ ᱠᱟᱰᱟ ᱥᱚᱸᱜᱮ ᱞᱟᱹᱲᱦᱟᱹᱭ ᱠᱟᱛᱮ ᱢᱮᱱᱟᱜ ᱠᱚᱣᱟ, ᱵᱟᱠᱚ ᱵᱚᱛᱚᱨ ᱫᱟᱲᱮᱭᱟᱜᱼᱟ ᱛᱚ ᱱᱩᱠᱩ ᱥᱚᱸᱜᱮ᱾ ᱫᱟᱹᱲ ᱠᱟᱱᱟ ᱠᱚ᱾ ᱚᱱᱟ ᱧᱮᱞᱛᱮ ᱠᱩᱲᱤ ᱠᱚ ᱪᱟᱸᱯᱟᱠᱤᱭᱟᱹ ᱵᱟᱲᱮ ᱵᱩᱴᱟᱹ ᱨᱮ ᱟᱲᱟᱜ ᱥᱤᱫ ᱥᱮᱱ ᱠᱟᱛᱮ, ᱥᱟᱠᱟᱢ ᱦᱮᱡ ᱥᱮᱱ ᱠᱟᱛᱮ, ᱱᱩᱠᱩ ᱠᱚ ᱛᱤᱠᱤᱱ ᱵᱮᱲᱟ ᱱᱚᱣᱟ ᱥᱤᱛᱩᱝ ᱨᱮ ᱢᱤᱫᱴᱟᱝ ᱵᱟᱲᱮ ᱵᱩᱴᱟᱹ ᱨᱮᱠᱚ ᱡᱤᱨᱟᱹᱜ ᱠᱟᱱᱟ᱾ ᱪᱟᱸᱯᱟᱠᱤᱭᱟᱹ ᱵᱟᱲᱮ ᱠᱚ ᱞᱟᱹᱭᱟ, ᱪᱟᱸᱯᱟ ᱫᱟᱨᱮ ᱠᱚ ᱵᱤᱨ ᱨᱮ ᱢᱮᱱᱟᱜᱼᱟ, ᱚᱸᱰᱮ ᱠᱚ ᱚᱱᱟ ᱡᱷᱤᱞᱚᱜ ᱠᱟᱱᱟ ᱠᱚ᱾ ᱟᱫᱚ ᱥᱟᱹᱞ ᱚᱱᱠᱟᱭ ᱯᱟᱨᱚᱢ, ᱥᱟᱹᱞ ᱠᱚ ᱫᱟᱹᱲ ᱠᱟᱫᱟ, ᱟᱨ ᱡᱮᱞᱮ ᱯᱟᱨᱚᱢᱮᱱ ᱠᱷᱟᱱ ᱫᱚ ᱩᱱᱤ ᱧᱮᱞᱛᱮ ᱠᱩᱲᱤ ᱠᱚᱠᱚ ᱥᱮᱨᱮᱧ ᱮᱫᱟ᱾ ᱟᱨ ᱠᱚᱲᱟ ᱠᱚᱫᱚ ᱠᱚ ᱫᱟᱹᱲ ᱦᱮᱡ ᱠᱟᱛᱮ ᱩᱱᱠᱩ ᱠᱩᱲᱤ ᱧᱮᱞᱛᱮ ᱩᱱᱠᱩ ᱴᱷᱮᱱ ᱢᱮᱫ ᱰᱷᱟᱝ ᱮᱱ ᱛᱟᱠᱚᱣᱟ᱾ ᱟᱵᱚᱣᱟᱜ ᱵᱟᱯᱞᱟ ᱠᱟᱹᱢᱤ ᱧᱮᱞ ᱢᱮ ᱥᱟᱵ ᱮᱱ ᱛᱟᱵᱚᱱᱟ᱾ ᱢᱚᱬᱮ ᱠᱚ ᱛᱩᱨᱩᱭ ᱠᱚ ᱛᱟᱞᱟᱛᱮ ᱟᱵᱚᱣᱟᱜ ᱵᱟᱯᱞᱟ ᱦᱩᱭ ᱠᱟᱱ ᱛᱟᱵᱚᱱᱟ᱾ ᱪᱮᱫ ᱵᱟᱯᱞᱟ, ᱪᱮᱫ ᱥᱮᱨᱮᱧ ᱫᱟᱠᱚ? ᱢᱟ ᱠᱟᱹᱴᱤᱡ ᱵᱚᱱ ᱟᱸᱡᱚᱢᱟᱜ ᱜᱮ ᱦᱟᱸᱜ᱾ ᱥᱟᱞ, ᱥᱟᱞ, ᱥᱟᱞ ᱠᱚᱫᱚ ᱠᱚ ᱫᱟᱹᱲ ᱠᱮᱫᱟ ᱫᱟᱹᱭᱱᱟ᱾ ᱥᱟᱞ, ᱥᱟᱞ, ᱥᱮᱞᱮ ᱠᱚᱫᱚ ᱠᱚ ᱫᱟᱹᱲ ᱠᱮᱫᱟ ᱫᱟᱹᱭ ᱮᱱᱟ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱚᱡᱽ ᱢᱚᱡᱽ ᱢᱩᱸᱡ ᱠᱚᱫᱚ ᱫᱚᱝᱜᱚᱨ ᱫᱚᱝᱜᱚᱨ ᱫᱟᱹᱭᱱᱟ᱾ ᱢᱚᱡᱽ ᱢᱚᱡᱽ ᱢᱩᱸᱡ ᱠᱚᱫᱚ ᱫᱚᱝᱜᱚᱨ ᱫᱚᱝᱜᱚᱨ ᱫᱟᱹᱭᱱᱟ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱡᱮᱞ ᱦᱚᱯᱚᱱ ᱫᱟᱹᱭᱱᱟ ᱠᱟᱨᱮ ᱦᱚᱯᱚᱱ᱾ ᱡᱮᱞ ᱦᱚᱯᱚᱱ ᱫᱟᱹᱭᱱᱟ ᱠᱟᱨᱮ ᱦᱚᱯᱚᱱ᱾ ᱡᱚᱦᱟᱨ ᱜᱚᱸᱥᱟᱭ ᱢᱟᱨᱟᱝ ᱵᱩᱨᱩ᱾ ᱩᱱᱤ ᱡᱮᱞ ᱦᱚᱯᱚᱱᱮ ᱥᱮᱱᱚᱜ ᱠᱟᱱᱟ, ᱩᱱᱤᱭᱟᱜ ᱢᱟᱭᱟᱢ ᱡᱚᱨᱚ ᱪᱟᱞᱟᱣ ᱠᱟᱱᱟ, ᱚᱱᱟᱛᱮ ᱢᱩᱸᱡ ᱠᱚ ᱛᱤᱨᱭᱟᱹᱣ ᱠᱟᱱᱟ, ᱫᱚᱸᱜᱚᱨ ᱫᱚᱸᱜᱚᱨ ᱠᱟᱱᱟ ᱠᱚ᱾ ᱚᱱᱟ ᱧᱮᱞᱛᱮ ᱱᱩᱠᱩ ᱠᱚ ᱥᱮᱨᱮᱧ ᱮᱫᱟ᱾ ᱥᱟᱹᱞ ᱠᱚ, ᱵᱤᱨ ᱠᱟᱰᱟ ᱠᱚ, ᱩᱱᱠᱩ ᱢᱚᱬᱮ ᱠᱚᱠᱚ ᱞᱟᱜᱟ ᱟᱠᱟᱫ ᱠᱚ, ᱵᱚᱛᱚᱨ ᱛᱮᱠᱚ ᱫᱟᱹᱲ ᱮᱫᱟ, ᱥᱮᱨᱮᱧ ᱫᱟᱠᱚ᱾ ᱠᱚᱲᱟ ᱠᱚ ᱥᱮᱱ ᱠᱟᱛᱮ ᱧᱮᱞ ᱠᱚᱣᱟ ᱠᱚ, ᱟᱹᱰᱤ ᱡᱷᱟᱢᱟᱨ ᱡᱷᱟᱢᱟᱨ ᱟᱫ ᱟᱠᱟᱱᱟ ᱠᱚ ᱛᱚ᱾ ᱚᱸᱰᱮ ᱠᱩᱲᱤ ᱜᱤᱫᱽᱨᱟᱹ ᱠᱚ ᱡᱷᱤᱞᱚᱜ ᱠᱟᱱᱟ, ᱥᱮᱨᱮᱧ ᱫᱟᱠᱚ᱾